ᱛᱟᱨᱯᱚᱨ ᱫᱚ ᱪᱮᱫ ᱞᱮᱠᱟ? ᱮᱱᱠᱷᱟᱱ ᱤᱧ ᱢᱟᱧ ᱠᱩᱞᱤ ᱞᱮᱠᱷᱟᱱ ᱢᱟ ᱢᱮᱱᱟ ᱠᱩᱥᱤᱧ ᱧᱟᱢ ᱠᱟᱱᱟ, ᱟᱨ ᱟᱢ ᱫᱚ ᱠᱩᱥᱤ ᱫᱚ ᱵᱟᱢ ᱧᱟᱢᱮᱜᱼᱟ, ᱟᱢ ᱫᱚ ᱦᱟᱱᱮ ᱜᱟᱹᱰᱤ ᱢᱚᱴᱚᱨ ᱦᱟᱱᱟ ᱱᱟᱣᱟᱢ ᱠᱤᱨᱤᱧ ᱠᱮᱜᱼᱟ, ᱥᱟᱢᱟᱱ ᱟᱢ ᱢᱟᱢ ᱠᱤᱨᱤᱧ ᱠᱮᱜᱼᱟ, ᱮᱱᱠᱷᱟᱱ ᱠᱩᱥᱤ ᱫᱚ ᱚᱠᱟᱨᱮᱢ ᱠᱤᱨᱤᱧ ᱠᱮᱜᱼᱟ ᱛᱚᱵᱮ? ᱦᱮᱸ? ᱠᱟᱛᱷᱟ ᱵᱩᱡᱷᱟᱹᱣᱮᱫᱼᱟ ᱵᱤᱱ? ᱚᱱᱟ ᱠᱚᱫᱚ ᱡᱟᱦᱟᱱᱟᱜ ᱜᱮ ᱥᱚᱢᱯᱚᱛᱤ, ᱥᱚᱱᱟ ᱛᱟᱭ, ᱨᱩᱯᱟᱹ ᱛᱟᱭ, ᱴᱟᱠᱟ ᱯᱩᱭᱥᱟᱹ ᱨᱮᱦᱚᱸ, ᱚᱱᱟ ᱫᱚ ᱡᱚᱠᱷᱚᱱ ᱩᱱᱠᱩ ᱠᱩᱢᱵᱽᱲᱩ ᱢᱮᱭᱟ, ᱰᱟᱠᱟᱛ ᱢᱮᱭᱟ, ᱩᱱ ᱡᱚᱦᱚᱜ ᱫᱚ ᱡᱚᱛᱚ ᱜᱮᱵᱚᱱ ᱢᱮᱱᱟ, "ᱤᱫᱤ ᱢᱮ ᱫᱩ ᱵᱚᱨᱚᱝ, ᱤᱧ ᱫᱚ ᱟᱞᱚᱢ ᱜᱚᱡᱤᱧᱟ, ᱤᱧ ᱫᱚ ᱵᱟᱧᱪᱟᱣ ᱤᱧ ᱧᱟᱢ ᱠᱟᱱᱟ᱾" ᱦᱮᱸ᱾ ᱢᱟᱱᱮ ᱡᱚᱛᱚ ᱜᱮᱵᱚᱱ ᱧᱟᱢᱟ ᱵᱟᱧᱪᱟᱣ, ᱵᱟᱧᱪᱟᱣ᱾ ᱦᱮᱸ᱾ ᱵᱩᱡᱷᱟᱹᱣ? ᱦᱮᱸ᱾ ᱟᱨ ᱞᱟᱹᱭ ᱟᱠᱚ ᱡᱮ ᱵᱟᱧᱪᱟᱣ᱾ ᱦᱮᱸ᱾ ᱡᱟᱦᱟᱸᱭ ᱦᱚᱲ ᱡᱟᱦᱟᱱᱟᱜ ᱡᱤᱱᱤᱥ ᱡᱚᱠᱷᱚᱱ ᱵᱟᱝ ᱠᱚ ᱧᱟᱢᱟ, ᱵᱟᱝ ᱠᱚ ᱦᱟᱹᱥᱤᱞ ᱫᱟᱲᱮᱭᱟᱜᱼᱟ, ᱟᱫᱚ ᱩᱱ ᱥᱚᱢᱚᱭ ᱠᱚ ᱞᱟᱹᱭᱟ ᱡᱮ ᱵᱟᱧᱪᱟᱣ ᱠᱟᱛᱮ ᱠᱳᱱᱳ ᱞᱟᱵᱷ ᱵᱟᱹᱱᱩᱜ ᱛᱤᱧᱟᱹ᱾ ᱛᱟᱦᱞᱮ ᱩᱱᱠᱩ ᱥᱚᱢᱚᱭ ᱪᱮᱫ ᱞᱮᱠᱟ ᱵᱩᱡᱷᱟᱹᱜ ᱠᱟᱱᱟ? ᱢᱟᱱᱮ ᱡᱚᱠᱷᱚᱱ ᱡᱟᱦᱟᱱᱟᱜ ᱤᱪᱪᱷᱟᱹ ᱵᱟᱝ ᱯᱩᱨᱚᱱᱚᱜ ᱛᱟᱠᱚᱣᱟ, ᱩᱱ ᱥᱚᱢᱚᱭ ᱟᱫᱚ ᱠᱚ ᱢᱮᱱᱟ ᱡᱮ ᱵᱟᱧᱪᱟᱣ ᱠᱟᱛᱮ ᱠᱳᱱᱳ ᱞᱟᱵᱷ ᱵᱟᱹᱱᱩᱜᱼᱟ, ᱵᱮᱠᱟᱨ ᱜᱮ ᱵᱟᱧᱪᱟᱣ ᱠᱟᱛᱮ, ᱱᱚᱣᱟ ᱵᱟᱹᱧ ᱯᱩᱨᱟᱹᱣ ᱫᱟᱲᱮᱭᱟᱫᱟ, ᱱᱚᱣᱟ ᱵᱟᱝ ᱦᱩᱭ ᱞᱮᱱ ᱛᱤᱧᱟᱹ, ᱱᱚᱣᱟ ᱡᱤᱱᱤᱥ ᱫᱚ ᱵᱟᱹᱧ ᱠᱚᱨᱟᱣ ᱫᱟᱲᱮᱭᱟᱫᱟ, ᱱᱚᱣᱟ ᱡᱤᱱᱤᱥ ᱫᱚ ᱵᱟᱝ ᱠᱚᱨᱟᱣ ᱞᱮᱱᱟ, ᱵᱟᱝ ᱦᱩᱭ ᱞᱮᱱᱟ᱾ ᱦᱳᱭ, ᱦᱳᱭ᱾ ᱚᱱᱠᱟᱱ ᱦᱚᱲ ᱜᱮ ᱡᱟᱦᱟᱸᱭ ᱱᱤᱨᱟᱥᱟᱜ ᱟᱠᱚ, ᱪᱮᱫ ᱦᱚᱸ ᱵᱟᱭ ᱯᱩᱨᱩᱱᱚᱜ ᱠᱚ ᱵᱷᱟᱹᱵᱤ ᱠᱷᱟᱱ, ᱩᱱᱠᱩ ᱠᱚᱠᱚ ᱥᱚᱥᱟᱭ, ᱩᱱᱠᱩ ᱠᱚ ᱟᱛᱢᱚ ᱦᱚᱛᱛᱟᱭᱟᱠᱚ ᱩᱱᱠᱩ ᱫᱚ᱾ ᱦᱮᱸ᱾ ᱚᱠᱚᱭ ᱚᱱᱟ ᱵᱟᱠᱚ ᱩᱭᱦᱟᱹᱨ ᱛᱮᱠᱚ ᱩᱱᱠᱩ ᱠᱚ ᱟᱛᱢᱚ ᱦᱚᱛᱛᱟᱭᱟ᱾ ᱦᱮᱸ᱾ ᱟᱪᱪᱷᱟ, ᱟᱹᱵᱤᱱ ᱨᱩᱣᱟᱹ ᱵᱤᱱ ᱵᱚᱨᱚᱣᱟᱜᱼᱟ ᱥᱮ ᱜᱩᱡᱩᱜ ᱵᱤᱱ ᱵᱚᱨᱚᱣᱟᱜᱼᱟ ᱟᱹᱵᱤᱱ? ᱦᱮᱸ? ᱨᱩᱣᱟᱹ ᱵᱤᱱ ᱵᱚᱨᱚᱣᱟᱜᱼᱟ ᱥᱮ ᱜᱩᱡᱩᱜ? ᱨᱩᱣᱟᱹ᱾ ᱜᱩᱡᱩᱜ ᱫᱚ ᱵᱟᱵᱤᱱ ᱵᱚᱨᱚᱣᱟᱜᱼᱟ᱾ ᱜᱩᱡᱩᱜ ᱫᱚ ᱵᱟᱵᱤᱱ ᱵᱚᱨᱚᱣᱟᱜ ᱠᱟᱱᱟ᱾ ᱛᱟᱨ ᱢᱟᱱᱮ ᱨᱩᱣᱟᱹᱜ ᱠᱷᱟᱱ ᱵᱤᱱ ᱨᱟᱱ ᱢᱩᱨᱜᱟᱹᱱ ᱠᱟᱛᱮ ᱵᱤᱱ ᱫᱟᱲᱮᱭᱟᱜᱼᱟ, ᱵᱩᱡᱷᱟᱹᱣ? ᱦᱮᱸ᱾ ᱠᱤᱱᱛᱩ ᱜᱩᱡᱩᱜ, ᱡᱟᱦᱟᱸ ᱜᱩᱡᱩᱜ ᱵᱚᱱ ᱢᱮᱱᱟ, ᱚᱱᱟ ᱫᱚ ᱵᱟᱧᱪᱟᱣ ᱦᱩᱭ ᱫᱟᱲᱮᱭᱟᱜᱼᱟ ᱛᱤᱥ ᱦᱩᱭ ᱟᱠᱟᱱᱟ, ᱦᱩᱭ ᱚᱱᱟ ᱥᱚᱢᱵᱷᱚᱵ ᱠᱟᱛᱷᱟ ᱠᱟᱱᱟ ᱚᱱᱟ? ᱵᱟᱝ᱾ ᱦᱚᱲᱢᱚ ᱫᱚ ᱵᱟᱭ ᱛᱟᱦᱮᱱ ᱜᱮᱭᱟ, ᱚᱱᱟ ᱫᱚᱵᱚ ᱵᱟᱲᱟᱭᱟ᱾ ᱵᱩᱡᱷᱟᱹᱣ? ᱦᱚᱲᱢᱚ ᱫᱚ ᱵᱟᱭ ᱛᱟᱦᱮᱱᱟ, ᱚᱱᱟ ᱫᱚᱵᱚ ᱵᱟᱲᱟᱭ ᱜᱮᱭᱟ᱾ ᱢᱟᱱᱮ ᱦᱚᱲᱢᱚ ᱫᱚᱭ ᱜᱩᱡᱩᱜ ᱜᱮᱭᱟ, ᱠᱤᱱᱛᱩ ᱩᱱᱤ ᱤᱧ ᱫᱚ, ᱤᱧᱟᱹᱜ ᱦᱚᱲᱢᱚ ᱜᱩᱡᱩᱜᱼᱟ, ᱤᱧᱟᱹᱜ ᱵᱮᱢᱟᱨ ᱫᱚ ᱨᱟᱱ ᱛᱤᱧ ᱵᱮᱥᱚᱜᱼᱟ, ᱠᱤᱱᱛᱩ ᱤᱧᱟᱹᱜ ᱦᱚᱲᱢᱚ ᱫᱚ ᱜᱩᱡᱩᱜ ᱜᱮᱭᱟ᱾ ᱚᱱᱟ ᱫᱚ ᱴᱷᱟᱹᱣᱠᱟᱹ ᱠᱟᱛᱷᱟ ᱠᱟᱱᱟ᱾ ᱵᱩᱡᱷᱟᱹᱣ ᱵᱤᱱ? ᱛᱚᱵᱮ ᱚᱱᱟᱛᱮ ᱵᱟᱹᱵᱩ ᱠᱚ ᱢᱮᱱᱮ, ᱟᱢ ᱫᱚ ᱵᱩᱡᱷᱟᱹᱣ ᱦᱩᱭ ᱟᱢᱟ, ᱤᱧ ᱫᱚ ᱵᱟᱹᱧ ᱜᱩᱡᱩᱜᱼᱟ, ᱢᱤᱱᱟᱹᱧᱟ, ᱢᱤᱱᱟᱹᱧᱟ, ᱛᱟᱦᱮᱱᱟᱹᱧ, ᱛᱟᱦᱮᱸ ᱟᱠᱟᱱᱟᱹᱧ, ᱛᱟᱦᱮᱱ ᱜᱤᱭᱟᱹᱧ᱾ ᱚᱱᱟ ᱩᱭᱦᱟᱹᱨ ᱛᱮ ᱡᱟᱦᱟᱸ ᱢᱟᱹᱱᱢᱤ ᱛᱟᱦᱮᱱᱟ, ᱩᱱᱤ ᱫᱚ ᱥᱚᱱᱟ ᱨᱮᱦᱚᱸ ᱴᱷᱤᱠ, ᱨᱩᱯᱟᱹ ᱨᱮᱦᱚᱸ ᱴᱷᱤᱠ, ᱴᱟᱠᱟ ᱨᱮᱦᱚᱸ ᱴᱷᱤᱠ, ᱟᱨ ᱯᱩᱭᱥᱟᱹ ᱨᱮᱦᱚᱸ ᱴᱷᱤᱠ, ᱵᱟᱝ ᱨᱮᱦᱚᱸ ᱴᱷᱤᱠ ᱩᱱᱤ ᱫᱚ᱾ ᱟᱨ ᱜᱚᱝᱠᱮ, ᱢᱟᱱᱮ, ᱠᱤᱪᱷᱩ ᱦᱚᱲ ᱡᱟᱦᱟᱸ ᱢᱟᱹᱱᱢᱤ ᱠᱟᱱᱟ ᱵᱚᱱ, ᱦᱮᱸ ᱥᱮ? ᱦᱮᱸ, ᱢᱟᱹᱱᱢᱤ ᱠᱟᱱᱟ ᱵᱚᱱ, ᱠᱤᱱᱛᱩ ᱟᱵᱚ, ᱢᱟᱱᱮ, ᱡᱟᱦᱟᱸᱭ ᱦᱚᱲᱟᱜ ᱤᱪᱪᱷᱟᱹ ᱵᱟᱝ ᱯᱩᱨᱚᱱᱚᱜ ᱛᱟᱠᱚᱣᱟ, ᱡᱟᱦᱟᱸ ᱠᱚ ᱢᱚᱱᱮ ᱠᱟᱜᱼᱟ ᱡᱮ ᱚᱱᱟ ᱠᱚᱨᱟᱣᱟᱹᱧ, ᱚᱱᱟ ᱵᱟᱝᱠᱚ ᱠᱚᱨᱟᱣ ᱫᱟᱲᱮᱭᱟᱜᱼᱟ, ᱩᱱ ᱚᱠᱛᱚ ᱟᱫᱚ ᱱᱚᱝᱠᱟᱱᱟᱜ ᱩᱭᱦᱟᱹᱨ ᱦᱤᱡᱩᱜ ᱛᱟᱠᱚᱣᱟ ᱡᱮ ᱤᱧ ᱫᱚ ᱱᱚᱣᱟ ᱫᱤᱥᱚᱢ ᱠᱷᱚᱱᱟᱜ ᱟᱫᱚ ᱮᱴᱟᱜ ᱡᱟᱹᱛᱤᱧ ᱪᱟᱞᱟᱜᱼᱟ, ᱢᱟᱱᱮ, ᱵᱟᱹᱧ ᱛᱟᱦᱮᱱᱟ ᱢᱟᱹᱱᱢᱤ ᱡᱤᱭᱚᱱ ᱨᱮᱫᱚ, ᱦᱮᱸ ᱥᱮ? ᱛᱟᱦᱞᱮ ᱚᱱᱠᱟᱱ ᱡᱟᱦᱟᱸᱭ ᱠᱚ ᱵᱟᱹᱲᱤᱡ ᱩᱭᱦᱟᱹᱨ ᱠᱟᱛᱮ ᱠᱚ ᱵᱚᱸᱜᱟ ᱛᱟᱞᱟᱜ ᱠᱟᱱᱟ, ᱦᱮᱸ ᱥᱮ, ᱩᱱᱠᱩ ᱠᱚ ᱢᱟᱱᱮ ᱥᱟᱱᱛᱤ ᱨᱮᱠᱚ ᱛᱟᱦᱮᱱ ᱠᱟᱱᱟ, ᱥᱮ ᱟᱵᱚ ᱢᱟᱹᱱᱢᱤ ᱡᱤᱭᱚᱱ ᱨᱮᱜᱮ ᱥᱩᱠ ᱫᱩᱠ ᱵᱟᱱᱟᱨ ᱜᱮ ᱛᱟᱦᱮᱸ ᱠᱟᱱᱟ, ᱚᱠᱟᱴᱟᱜ ᱵᱮᱴᱟᱨᱟ? ᱢᱟᱱᱮ ᱡᱟᱦᱟᱸᱭ ᱠᱚ ᱵᱚᱸᱜᱟ ᱛᱟᱞᱟᱜ ᱠᱟᱱᱟ ᱟᱠᱚ ᱟᱠᱚ ᱛᱮ, ᱩᱱᱠᱩ ᱚᱱᱟᱴᱟᱜ ᱵᱮᱴᱟᱨ ᱜᱮᱭᱟ? ᱩᱱᱠᱩ ᱥᱟᱱᱛᱤ ᱨᱮᱠᱚ ᱛᱟᱦᱮᱱᱟ ᱠᱤ ᱮᱸᱰᱮᱠᱷᱟᱱ? ᱥᱮ ᱟᱵᱚ ᱢᱟᱹᱱᱢᱤ ᱡᱤᱭᱚᱱ ᱨᱮᱜᱮ ᱥᱚᱵ ᱡᱚᱛᱚ ᱠᱤᱪᱷᱩ ᱥᱩᱠ ᱥᱟᱱᱛᱤ ᱢᱮᱱᱟᱜ ᱛᱟᱵᱚᱱᱟ, ᱡᱚᱛᱚ ᱠᱤᱪᱷᱩ ᱯᱷᱚᱞ ᱰᱚᱞ, ᱥᱟᱠ ᱥᱚᱵᱽᱡᱤ, ᱟᱱᱟᱡᱽ ᱯᱟᱹᱛᱤ ᱡᱟᱦᱟᱸ ᱠᱚᱵᱚᱱ ᱡᱚᱢᱮᱫ, ᱢᱤᱫᱴᱮᱱ ᱥᱩᱠ ᱥᱟᱱᱛᱤ ᱵᱚᱱ ᱧᱟᱢ ᱮᱫᱟ᱾ ᱚᱱᱠᱟᱱᱟᱜ ᱡᱤᱱᱤᱥ ᱡᱟᱦᱟᱱᱟᱜ ᱧᱮᱞ ᱵᱮᱱ, ᱟᱵᱚ ᱢᱟᱹᱱᱢᱤ ᱱᱚᱝᱠᱟ ᱵᱚ ᱩᱭᱦᱟᱹᱨᱚᱜ ᱠᱟᱱᱟ, ᱚᱠᱚᱭ ᱫᱚ ᱢᱮᱱᱟ, "ᱤᱧ ᱫᱚ ᱵᱚᱸᱜᱟᱧ ᱯᱟᱹᱛᱭᱟᱹᱣᱟᱭᱟ, ᱵᱤᱥᱣᱟᱥᱮᱭᱟᱹᱧ, ᱟᱹᱰᱤ ᱠᱩᱥᱤᱧ ᱵᱩᱡᱷᱟᱹᱣᱟ᱾" ᱚᱠᱚᱭ ᱫᱚ ᱢᱮᱱᱟ, "ᱤᱧ ᱫᱚ ᱵᱟᱹᱧ ᱠᱩᱥᱤᱭᱟᱭᱟ, ᱚᱱᱟ ᱛᱮᱦᱚᱸ ᱤᱧ ᱫᱚ ᱱᱟᱯᱟᱭ ᱢᱤᱱᱟᱹᱧᱟ, ᱵᱮᱥᱤᱧ ᱵᱩᱡᱷᱟᱹᱣᱮᱫᱼᱟ᱾" ᱚᱠᱚᱭ ᱫᱚᱭ ᱢᱮᱱᱮᱫᱼᱟ, "ᱤᱧ ᱫᱚ ᱵᱷᱟᱹᱭ ᱵᱟᱧᱪᱟᱣ ᱟᱠᱟᱱᱟᱹᱧ, ᱟᱹᱰᱤ ᱠᱩᱥᱤ᱾" ᱚᱠᱚᱭ ᱫᱚᱭ ᱢᱮᱱᱮᱫᱼᱟ, "ᱤᱧ ᱫᱩᱧ ᱜᱚᱡ ᱞᱮᱱ ᱮᱱᱟᱝ ᱤᱧ ᱫᱚ ᱵᱮᱥᱤᱧ ᱵᱩᱡᱷᱟᱹᱣᱟ᱾ ᱟᱹᱣᱨᱤ ᱜᱩᱡᱩᱜ ᱵᱷᱳᱨ ᱤᱧ ᱫᱚ ᱥᱟᱱᱛᱤ ᱵᱟᱝᱟ, ᱤᱧ ᱜᱚᱡ ᱞᱮᱱ ᱮᱱᱟᱝ ᱤᱧ ᱵᱮᱥᱤᱧ ᱵᱩᱡᱷᱟᱹᱣᱟ᱾" ᱮᱱᱠᱷᱟᱱ ᱢᱟᱹᱱᱢᱤᱭᱟᱜ ᱩᱭᱦᱟᱹᱨ ᱧᱮᱞ ᱵᱤᱱ, ᱚᱠᱟ ᱴᱷᱤᱠᱟ ᱛᱚᱵᱮ? ᱦᱮᱸ? ᱚᱠᱟ ᱴᱷᱤᱠᱟ ᱢᱟ? ᱛᱚᱵᱮ ᱡᱟᱦᱟᱸᱭ ᱜᱮ ᱡᱟᱦᱟᱱᱟᱜ ᱛᱮ ᱜᱩᱡᱩᱜ, ᱟᱡᱛᱮ ᱜᱩᱡᱩᱜ, ᱟᱨ ᱨᱩᱣᱟᱹ ᱛᱮ ᱜᱩᱡᱩᱜ, ᱡᱟᱦᱟᱸ ᱛᱮᱜᱮ ᱜᱩᱡᱩᱜ, ᱜᱚᱡ ᱛᱚ ᱚᱱᱟ ᱫᱚ ᱦᱩᱭᱩᱜ ᱜᱮᱭᱟ, ᱚᱱᱟ ᱫᱚ ᱵᱟᱲᱟᱭ ᱠᱟᱛᱷᱟ᱾ ᱚᱸᱰᱮ ᱠᱷᱚᱱ ᱫᱚ ᱯᱩᱪᱩᱡ ᱫᱚ ᱵᱟᱹᱱᱩᱜᱼᱟ᱾ ᱦᱚᱲᱢᱚ ᱫᱚ ᱩᱱᱤ ᱢᱟ ᱯᱚᱨᱤᱵᱚᱨᱛᱚᱱᱥᱤᱞ ᱠᱟᱱᱟᱭ ᱯᱟᱨᱟ, ᱩᱱᱤ ᱫᱚ ᱛᱮᱦᱮᱧ ᱵᱟᱝ ᱜᱟᱯᱟ, ᱜᱟᱯᱟ ᱵᱟᱝ ᱠᱟᱞᱚᱢ, ᱩᱱᱤ ᱫᱚ ᱦᱩᱭᱩᱜ ᱜᱮᱭᱟ᱾ ᱟᱡᱟᱜ ᱥᱚᱢᱚᱭ ᱥᱮᱴᱮᱨ ᱞᱮᱱᱠᱷᱟᱱ ᱫᱚ ᱜᱩᱡᱩᱜᱼᱟ᱾ ᱠᱤᱱᱛᱩ ᱩᱱᱤ ᱤᱧ ᱡᱟᱦᱟᱸᱭ ᱢᱮᱱᱮᱜᱼᱟᱭ, ᱤᱧ ᱡᱟᱦᱟᱸᱭ ᱢᱮᱱᱚᱜᱚᱜ ᱠᱟᱱᱟ, ᱩᱱᱤ ᱫᱚᱭ ᱛᱟᱦᱮᱱ ᱜᱮᱭᱟ᱾ ᱩᱱᱤ ᱫᱚ ᱵᱟᱭ ᱜᱩᱡᱩᱜᱼᱟ, ᱛᱟᱦᱮᱱᱟ᱾ ᱟᱫᱚ ᱚᱱᱟᱛᱮ ᱤᱧ ᱡᱩᱫᱤ ᱵᱚᱸᱜᱟ ᱵᱤᱱ ᱢᱮᱱ ᱠᱷᱟᱱ, ᱵᱚᱸᱜᱟ ᱪᱮᱫ ᱞᱮᱠᱟ ᱩᱱᱤ ᱫᱚ ᱛᱟᱦᱮᱸ ᱠᱟᱱᱟᱭ, ᱢᱮᱱᱟᱭᱟ ᱟᱨᱮ ᱛᱟᱦᱮᱱᱟ, ᱩᱱᱤ ᱫᱚ ᱵᱟᱭ ᱜᱩᱡᱩᱜᱼᱟ᱾ ᱴᱷᱤᱠ ᱩᱱᱤ ᱤᱧ ᱦᱚᱸ, ᱩᱱᱤ ᱪᱮᱛᱱᱟ ᱦᱚᱸ ᱚᱱᱠᱟᱱᱤᱡ ᱠᱟᱱᱟᱭ᱾ ᱩᱱᱤ ᱫᱚ ᱛᱟᱦᱮᱸ ᱠᱟᱱᱟᱭ, ᱱᱤᱛ ᱦᱚᱸ ᱢᱮᱱᱟᱭᱟ, ᱫᱷᱤᱱᱟᱹᱝ ᱦᱚᱸᱭ ᱛᱟᱦᱮᱱᱟ᱾ ᱵᱩᱡᱷᱟᱹᱣ? ᱩᱱᱤ ᱤᱧ ᱫᱚ ᱜᱤᱫᱽᱨᱟᱹ ᱵᱤᱱ ᱛᱟᱦᱮᱸ ᱠᱟᱱ ᱡᱚᱦᱚᱜ ᱫᱚ ᱜᱤᱫᱽᱨᱟᱹ, ᱟᱢ ᱜᱤᱫᱽᱨᱟᱹᱢ ᱛᱟᱦᱮᱸ ᱠᱟᱱᱟ, ᱚᱸᱰᱮ ᱠᱷᱚᱱᱮᱢ ᱦᱟᱨᱟᱭᱮᱱᱟ, ᱟᱢᱜᱮᱢ ᱦᱟᱨᱟᱭᱮᱱᱟ, ᱟᱨᱦᱚᱸ ᱟᱢᱜᱮᱢ ᱦᱟᱲᱟᱢᱮᱱᱟ, ᱟᱢᱜᱮᱢ ᱫᱩᱲᱟᱹᱝ ᱮᱱᱟ, ᱟᱢᱜᱮ᱾ ᱠᱤᱱᱛᱩ ᱟᱢ ᱫᱚ ᱚᱱᱠᱟ ᱜᱮ ᱢᱮᱱᱟᱢᱟ, ᱟᱢᱟᱜ ᱫᱚ ᱵᱚᱫᱚᱞ ᱵᱟᱹᱱᱩᱜᱼᱟ᱾ ᱚᱱᱟ ᱟᱢᱟᱜ ᱨᱩᱯ ᱛᱟᱢ, ᱟᱢᱟᱜ ᱨᱳᱞ ᱛᱟᱢ, ᱚᱱᱟ ᱵᱚᱫᱚᱞᱚᱜ ᱠᱟᱱᱟ᱾ ᱟᱢ ᱫᱚ ᱛᱷᱚᱲᱤᱢ ᱵᱚᱫᱚᱞᱚᱜ, ᱟᱢ ᱫᱚ ᱵᱟᱢ ᱵᱚᱫᱚᱞᱚᱜ ᱠᱟᱱᱟ, ᱟᱢ ᱫᱚᱢ ᱛᱟᱦᱮᱱ ᱜᱮᱭᱟ᱾ ᱩᱱᱤ ᱫᱚ ᱵᱟᱭ ᱵᱚᱫᱚᱞᱚᱜᱼᱟ ᱛᱤᱥ ᱦᱚᱸ᱾ ᱩᱱᱤ ᱫᱚ ᱦᱩᱭᱱᱟ, ᱩᱱᱤ ᱟᱹᱵᱤᱱ ᱵᱚᱸᱜᱟ ᱢᱮᱛᱟᱭ ᱵᱤᱱ, ᱟᱨ ᱱᱩᱠᱩ ᱵᱟᱝᱞᱟ ᱞᱮᱠᱟ ᱤᱥᱥᱚᱨ ᱢᱮᱛᱟᱭ ᱵᱤᱱ, ᱟᱛᱢᱟ ᱢᱮᱛᱟᱭ ᱵᱤᱱ, ᱡᱟᱦᱟᱱᱟᱜ ᱜᱮ ᱢᱮᱛᱟᱭ ᱵᱤᱱ᱾ ᱟᱨ ᱩᱱᱤ ᱜᱮ, ᱩᱱᱤ ᱪᱮᱛᱱᱟ ᱜᱮ ᱡᱚᱛᱚᱣᱟᱜ ᱮ ᱴᱷᱤᱠᱟᱹ ᱫᱟᱲᱮᱭᱟᱜᱼᱟ᱾ ᱟᱡᱟᱜ ᱡᱟᱦᱟᱸᱭ ᱢᱟᱹᱱᱢᱤ ᱴᱷᱮᱱ ᱱᱩᱠᱩ ᱤᱱᱫᱨᱤᱭᱚ ᱢᱮᱱᱟᱜ ᱠᱚᱣᱟ, ᱩᱱᱠᱩ ᱦᱚᱛᱮ ᱛᱮ, ᱩᱱᱠᱩ ᱟᱫᱷᱟᱨ ᱛᱮ ᱩᱱᱤ ᱪᱮᱛᱱᱟ ᱫᱚ ᱡᱚᱛᱚᱣᱟᱜ ᱮ ᱵᱟᱰᱟᱭ ᱫᱟᱲᱮᱭᱟᱜᱼᱟ᱾ ᱪᱮᱫ ᱞᱮᱠᱟ ᱵᱚᱸᱜᱟ ᱵᱚ ᱢᱮᱱᱟ, ᱡᱚᱛᱚᱭ ᱵᱟᱰᱟᱭᱟ, ᱢᱤᱫ ᱨᱟᱦᱟᱭ ᱵᱟᱰᱟᱭᱟ, ᱜᱚᱴᱟ ᱯᱟᱲᱟ ᱢᱮᱱᱟᱭᱟ, ᱩᱱᱤ ᱪᱮᱛᱱᱟ ᱥᱚᱠᱛᱤ ᱦᱚᱸ, ᱩᱱᱤ ᱫᱚ ᱜᱚᱴᱟ ᱚᱱᱟ ᱵᱨᱚᱦᱢᱟᱱᱰᱚ ᱨᱮᱜᱮ ᱢᱮᱱᱟᱭᱟ, ᱜᱚᱴᱟ ᱜᱮ ᱢᱮᱱᱟᱭᱟ ᱚᱱᱟ ᱪᱮᱛᱱᱟ ᱥᱚᱠᱛᱤ ᱫᱚ᱾ ᱪᱮ ᱟᱢ ᱴᱷᱮᱱ ᱜᱮ ᱢᱮᱱᱟᱜᱼᱟ ᱪᱮᱛᱱᱟ, ᱚᱱᱟ ᱫᱚ ᱵᱟᱝ᱾ ᱟᱢ ᱴᱷᱮᱱ ᱢᱤᱫᱴᱟᱝ ᱢᱟᱹᱱᱢᱤ ᱴᱷᱮᱱ ᱚᱱᱟ ᱪᱮᱛᱱᱟ ᱥᱚᱠᱛᱤ ᱛᱟᱦᱮᱱ ᱠᱷᱟᱱ, ᱩᱱ ᱡᱚᱦᱚᱜ ᱫᱚ ᱢᱤᱫᱴᱟᱝ ᱡᱤᱣᱤ, ᱩᱱ ᱡᱚᱦᱚᱜ ᱫᱚ ᱢᱤᱫᱴᱟᱝ ᱡᱤᱵᱚ ᱢᱮᱛᱟᱭ ᱵᱮᱱ, ᱩᱱᱤ ᱫᱚ ᱡᱤᱵᱚᱭ ᱞᱮᱠᱷᱟᱭᱮᱱᱟ᱾ ᱵᱟᱠᱷᱟᱱ ᱥᱟᱨᱟ ᱥᱚᱝᱥᱟᱨ ᱨᱮ ᱚᱱᱟ ᱪᱮᱛᱱᱟ ᱥᱚᱠᱛᱤ ᱤᱭᱟᱹ ᱫᱚ ᱢᱮᱱᱟᱜᱼᱟ, ᱥᱚᱠᱛᱤ ᱫᱚ ᱜᱚᱴᱟ ᱯᱟᱲᱟ ᱜᱮ ᱢᱮᱱᱟᱜᱼᱟ᱾ ᱚᱱᱟ ᱛᱮᱠᱚ ᱢᱮᱱᱮᱜᱼᱟ, ᱵᱚᱸᱜᱟ ᱫᱚ ᱜᱚᱴᱟ ᱯᱟᱲᱟ ᱢᱮᱱᱟᱭᱟ᱾ ᱚᱱᱟ ᱜᱮᱠᱚ ᱢᱮᱛᱟᱜ ᱠᱟᱱᱟ᱾ ᱚᱱᱮ ᱡᱮ ᱪᱮᱛᱱᱟ ᱥᱚᱠᱛᱤ ᱡᱟᱦᱟᱸ, ᱩᱱᱤ ᱜᱮ ᱱᱟᱜ ᱠᱚ ᱢᱮᱱᱮᱜᱼᱟ, ᱵᱚᱸᱜᱟ ᱫᱚ ᱜᱚᱴᱟ ᱯᱟᱲᱟ ᱢᱮᱱᱟᱭᱟ᱾ ᱢᱤᱫ ᱨᱟᱦᱟᱭ ᱧᱮᱧᱮᱞᱟ, ᱡᱚᱛᱚ ᱯᱚᱫᱟᱨᱛᱷᱚ ᱨᱮ ᱢᱮᱱᱟᱭᱟ ᱠᱚ ᱢᱮᱱᱮᱜᱼᱟ᱾ ᱚᱱᱟᱛᱮ᱾ ᱜᱚᱢᱠᱮ, ᱡᱟᱦᱟᱸ ᱡᱤᱱᱤᱥᱴᱟ ᱦᱩᱭᱩᱜ ᱠᱟᱱᱟ ᱱᱤᱛᱚᱜ, ᱢᱟᱱᱮ ᱚᱠᱟᱴᱟᱜ ᱵᱮᱴᱟᱨᱟ ᱱᱚᱣᱟ ᱟᱹᱞᱤᱧ ᱡᱮ ᱪᱮᱫ ᱠᱚ ᱢᱟᱱᱮ ᱡᱟᱦᱟᱸ ᱠᱚ ᱢᱮᱱᱮᱫ ᱱᱚᱣᱟ ᱚᱠᱟ? ᱚᱠᱟᱴᱟᱜ ᱵᱮᱴᱟᱨᱟ ᱱᱚᱣᱟ ᱤᱭᱟᱹ ᱢᱚᱫᱽᱫᱷᱮ ᱨᱮ ᱡᱟᱦᱟᱸ ᱠᱚ ᱞᱟᱹᱭᱫᱟ ᱡᱮ ᱢᱟᱹᱱᱢᱤ ᱡᱤᱭᱚᱱ ᱨᱮ ᱛᱟᱦᱮᱸ ᱠᱟᱛᱮ ᱠᱳᱱᱳ ᱞᱟᱵᱷ ᱵᱟᱹᱱᱩᱜᱼᱟ, ᱠᱩᱠᱢᱩ ᱤᱪᱪᱷᱟᱹ ᱠᱚ ᱵᱟᱝ ᱯᱩᱨᱱᱚᱜ ᱠᱟᱱ ᱛᱟᱠᱚᱣᱟ, ᱦᱮᱸ ᱥᱮ ᱵᱟᱝ? ᱚᱨᱫᱷᱮᱠ ᱦᱟᱯᱮ ᱜᱚᱢᱠᱮ, ᱵᱟᱝ ᱟᱸᱡᱚᱢ ᱡᱩᱛᱩᱜ ᱠᱟᱱᱟ ᱛᱟᱹᱵᱤᱱ ᱟᱲᱟᱝ᱾ ᱞᱟᱹᱭ ᱫᱟᱞᱤᱧ ᱡᱮ ᱜᱚᱢᱠᱮ, ᱱᱩᱠᱩ ᱢᱟᱱᱮ ᱡᱟᱦᱟᱸᱭ ᱜᱤᱫᱽᱨᱟᱹ ᱠᱚ, ᱦᱟᱨᱟ ᱡᱩᱣᱟᱹᱱ ᱜᱤᱫᱽᱨᱟᱹ ᱠᱚ, ᱚᱨᱫᱷᱮᱠ ᱵᱚᱭᱮᱥ ᱟᱹᱣᱨᱤ ᱦᱩᱭ ᱛᱮᱜᱮ ᱩᱱᱠᱩ ᱠᱚ ᱢᱮᱱᱫᱟ ᱡᱮ ᱢᱟᱹᱱᱢᱤ ᱡᱚᱱᱚᱢ ᱨᱮ ᱠᱳᱱᱳ ᱤᱪᱪᱷᱟᱹ ᱠᱚ ᱵᱟᱝ ᱯᱩᱨᱱᱚᱜ ᱠᱟᱱᱟ, ᱥᱩᱠ ᱥᱟᱱᱛᱤ ᱜᱮ ᱵᱟᱹᱱᱩᱜᱼᱟ᱾ ᱩᱱᱠᱩ ᱢᱟᱱᱮ ᱚᱨᱫᱷᱮᱠ ᱡᱤᱭᱚᱱ ᱠᱷᱟᱸᱰᱟᱣ ᱠᱟᱛᱮ ᱠᱚ ᱞᱟᱹᱭ ᱫᱟᱠᱚ ᱡᱮ ᱟᱫᱚ ᱵᱟᱝ ᱛᱟᱦᱮᱱ ᱦᱩᱭᱩᱜᱼᱟ, ᱵᱚᱸᱜᱟ ᱛᱟᱞᱟᱜ ᱦᱩᱭᱩᱜᱼᱟ, ᱦᱮᱸ ᱥᱮ ᱵᱟᱝ? ᱩᱱᱠᱩ ᱢᱟᱱᱮ ᱵᱚᱸᱜᱟ ᱛᱟᱞᱟᱜ ᱠᱟᱱᱟ ᱠᱚ ᱚᱨᱫᱷᱮᱠ ᱡᱤᱭᱚᱱ ᱠᱷᱟᱸᱰᱟᱣ ᱠᱟᱛᱮ᱾ ᱛᱟᱦᱞᱮ ᱚᱱᱠᱟᱱ ᱠᱚ ᱦᱚᱲ ᱢᱟᱱᱮ ᱥᱟᱱᱛᱤ ᱨᱮ ᱛᱟᱦᱮᱱ ᱠᱟᱱᱟ ᱠᱚ ᱠᱤ ᱵᱚᱸᱜᱟ ᱛᱟᱞᱟ ᱠᱟᱛᱮ? ᱥᱮ ᱢᱟᱹᱱᱢᱤ ᱡᱤᱭᱚᱱ ᱨᱮᱜᱮ ᱥᱩᱠ ᱫᱩᱠ ᱡᱷᱚᱛᱚ ᱠᱤᱪᱷᱩ ᱛᱟᱦᱮᱸ ᱠᱟᱱᱟ? ᱚᱠᱟᱴᱟᱜ ᱵᱮᱴᱟᱨᱟ? ᱦᱚᱸ᱾ ᱢᱟᱱᱮ ᱚᱱᱟ ᱦᱚᱲᱢᱚ ᱜᱚᱡ ᱠᱟᱛᱮ ᱱᱟᱜ ᱥᱩᱠ ᱥᱟᱱᱛᱤ, ᱚᱱᱟ ᱵᱤᱱ ᱢᱮᱱᱮᱫᱼᱟ ᱛᱚ? ᱦᱮᱸ, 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 ᱜᱚᱢᱠᱮ᱾ ᱟᱢ ᱛᱮᱢ ᱜᱩᱡᱩᱜ ᱟᱨ ᱡᱟᱦᱟᱸ ᱛᱮᱢ ᱜᱩᱡᱩᱜ, ᱡᱟᱦᱟᱸ ᱫᱩᱨᱤᱵ ᱛᱮ, ᱡᱟᱦᱟᱸ ᱯᱚᱫᱟᱨᱛᱷᱚ ᱛᱮ, ᱡᱟᱦᱟᱸ ᱯᱚᱧᱪᱚᱵᱷᱩᱛᱚ ᱛᱮᱵᱚ ᱢᱮᱱᱟ ᱵᱮᱱᱟᱣ ᱟᱠᱟᱱᱟ ᱦᱚᱲᱢᱚ, ᱩᱱᱤ ᱫᱚ ᱚᱱᱟ ᱨᱮᱜᱮ ᱢᱮᱥᱟᱜᱼᱟᱭ, ᱮᱴᱟᱜ ᱨᱮᱫᱚ ᱵᱟᱝᱟ᱾ ᱦᱚᱲᱢᱚ ᱫᱚ ᱦᱟᱥᱟ ᱨᱮᱜᱮ ᱪᱟᱞᱟᱜᱼᱟ, ᱡᱤᱣᱤ ᱫᱚ ᱦᱚᱭ ᱨᱮᱜᱮ ᱪᱟᱞᱟᱜᱼᱟ, ᱦᱮᱸ, ᱟᱨ ᱫᱟᱜ ᱫᱚ ᱫᱟᱜ ᱨᱮᱜᱮ ᱪᱟᱞᱟᱜᱼᱟ, ᱥᱮᱸᱜᱮᱞ ᱫᱚ ᱥᱮᱸᱜᱮᱞ ᱨᱮᱜᱮ ᱪᱟᱞᱟᱜᱼᱟ᱾ ᱚᱱᱟ ᱡᱟᱭᱜᱟ ᱠᱷᱚᱱ ᱡᱟᱦᱟᱸ ᱠᱚ ᱵᱮᱱᱟᱣ ᱟᱠᱟᱱᱟ, ᱩᱱᱠᱩ ᱫᱚ ᱚᱸᱰᱮ ᱜᱮᱠᱚ ᱪᱟᱞᱟᱜᱼᱟ᱾ ᱟᱵᱚ ᱱᱚᱰᱮ ᱢᱮᱱᱟᱜ ᱵᱚᱱ ᱫᱚ, ᱟᱵᱚ ᱥᱮᱨᱢᱟ ᱨᱮ ᱢᱮᱱᱟᱜ ᱵᱚᱱᱟ ᱢᱮᱱᱛᱮ ᱚᱱᱠᱟ ᱵᱤᱱ ᱟᱹᱭᱠᱟᱹᱣ ᱫᱟᱲᱮᱭᱟᱜ ᱠᱟᱱᱟ? ᱥᱮᱨᱢᱟ ᱨᱮ ᱢᱮᱱᱟᱜ ᱵᱚᱱᱟ ᱚᱱᱠᱟᱧ ᱢᱮᱛᱟ ᱵᱤᱱ ᱠᱷᱟᱱ ᱚᱱᱟ ᱵᱤᱱ ᱵᱩᱡᱟ ᱪᱮ ᱵᱟᱝᱟ? ᱪᱮᱫ ᱞᱮᱠᱟ ᱵᱤᱱ ᱵᱩᱡᱷᱟᱹᱣᱟ? ᱥᱮᱨᱢᱟ ᱨᱮᱫᱚ ᱵᱟᱹᱱᱩᱜ ᱵᱚᱱᱟ ᱛᱚ᱾ ᱫᱷᱟᱹᱨᱛᱤ ᱨᱮ ᱦᱮᱱᱟᱜ ᱵᱚᱱᱟ᱾ ᱟᱪᱪᱷᱟ, ᱴᱷᱤᱠ᱾ ᱮᱱᱠᱷᱟᱱ ᱱᱚᱣᱟ ᱥᱮᱨᱢᱟ ᱨᱮᱭᱟᱜ ᱫᱚ ᱱᱚᱜᱼᱚᱭ ᱫᱷᱟᱹᱨᱛᱤ ᱚᱛ ᱠᱷᱚᱡᱟᱜ, ᱮᱱᱠᱷᱟᱱ ᱫᱚ ᱟᱹᱵᱤᱱᱟᱜ ᱚᱲᱟᱜ ᱢᱮᱱᱟᱜᱼᱟ 10 ᱯᱷᱩᱴ ᱩᱥᱩᱞ ᱨᱮ ᱢᱮᱱᱟᱜᱼᱟ, ᱟᱹᱵᱤᱱ ᱵᱤᱱ ᱢᱮᱱᱟᱜ ᱵᱤᱱᱟ 5 ᱯᱷᱩᱴ ᱤᱭᱟᱹ ᱨᱮ, ᱩᱥᱩᱞ ᱨᱮ᱾ ᱮᱱᱠᱷᱟᱱ ᱟᱹᱵᱤᱱ ᱠᱷᱚᱡᱟᱜ ᱵᱚᱦᱚᱜ ᱪᱚᱴ ᱠᱷᱚᱱ ᱚᱱᱟ ᱫᱚ ᱪᱮᱫ ᱠᱟᱱᱟ? ᱪᱮᱫ ᱡᱟᱭᱜᱟ ᱠᱟᱱᱟ ᱚᱱᱟ? ᱢᱚᱧᱪᱚᱯᱩᱨᱤ᱾ ᱟᱹᱵᱤᱱᱟᱜ ᱵᱚᱦᱚᱜ ᱠᱷᱚᱱ ᱦᱟᱱᱛᱮ ᱪᱮᱛᱟᱱ ᱥᱮ? ᱦᱮᱸ, ᱥᱮᱨᱢᱟ᱾ ᱦᱳᱭ, ᱟᱪᱪᱷᱟ᱾ ᱟᱹᱵᱤᱱ ᱢᱟ 5 ᱯᱷᱩᱴ ᱨᱮ, ᱟᱹᱵᱤᱱᱟᱜ ᱚᱲᱟᱜ ᱢᱮᱱᱟᱜᱼᱟ 10 ᱯᱷᱩᱴ ᱨᱮ᱾ ᱮᱱᱠᱷᱟᱱ 10 ᱯᱷᱩᱴ ᱠᱷᱚᱱ ᱪᱮᱛᱟᱱ ᱫᱚ ᱚᱱᱟ ᱫᱚ ᱥᱮᱨᱢᱟ ᱪᱮ ᱪᱮᱫ ᱵᱚᱱ ᱢᱮᱛᱟᱜᱼᱟ ᱚᱱᱟ? ᱚᱲᱟᱜ ᱠᱷᱚᱱ ᱪᱮᱛᱟᱱ ᱚᱝᱥᱚ ᱥᱮᱫ ᱦᱟᱱᱛᱮ ᱪᱚᱴ, ᱩᱱᱤ ᱫᱚ ᱪᱮᱫ? ᱦᱮᱸ? ᱢᱚᱧᱪᱚ᱾ ᱢᱚᱧᱪᱚ? ᱦᱮᱸ᱾ ᱮᱱᱠᱷᱟᱱ ᱫᱚ ᱤᱭᱟᱹ ᱫᱚ ᱥᱮᱨᱢᱟ ᱫᱚ ᱛᱚᱵᱮ ᱚᱠᱟᱨᱮ? ᱟᱠᱟᱥ ᱡᱟᱦᱟᱸ ᱢᱮᱛᱟᱜᱼᱟ, ᱟᱠᱟᱥ, ᱚᱱᱟ ᱫᱚ ᱚᱠᱟᱨᱮ ᱢᱮᱱᱟᱜᱼᱟ ᱛᱚᱵᱮ? ᱟᱠᱟᱥ ᱫᱚ ᱚᱱᱮ ᱥᱮᱨᱢᱟ ᱪᱮᱛᱟᱱ᱾ ᱮᱱᱠᱷᱟᱱ ᱥᱮᱨᱢᱟ ᱡᱟᱦᱟᱸ ᱠᱚ ᱧᱮᱞᱚᱜ ᱠᱟᱱᱟ, ᱨᱤᱢᱤᱞ ᱠᱚ᱾ ᱟᱪᱪᱷᱟ, ᱱᱚᱜᱼᱚᱭ ᱡᱮ ᱥᱮᱨᱢᱟ ᱨᱮᱵᱚ ᱢᱮᱱᱟ, ᱱᱩᱭ ᱦᱚᱭ, ᱦᱚᱭ ᱫᱚ ᱚᱠᱟᱨᱮ ᱢᱮᱱᱟᱭᱟ? ᱦᱚᱭ? ᱦᱚᱭ ᱫᱚ ᱱᱚᱣᱟ ᱤᱭᱟᱹ ᱨᱮᱜᱮ, ᱢᱚᱧᱪᱚᱯᱩᱨᱤ ᱨᱮ᱾ ᱪᱚᱴ ᱨᱮᱫᱚ ᱵᱟᱹᱱᱩᱜ ᱮᱭᱟ, ᱮᱱᱛᱮ ᱟᱵᱚ ᱪᱚᱴ? ᱦᱮᱸ, ᱤᱭᱟᱹ ᱨᱮᱦᱚᱸ, ᱥᱮᱨᱢᱟ ᱨᱮᱦᱚᱸ ᱛᱚ ᱢᱮᱱᱟᱜᱼᱟ, ᱪᱮᱛᱟᱱ ᱨᱮ᱾ ᱟᱵᱚ ᱱᱚᱜᱼᱚᱭ ᱡᱟᱦᱟᱸ ᱚᱛ, ᱚᱛ ᱠᱷᱚᱱ ᱡᱟᱦᱟᱸ ᱪᱚᱴ ᱨᱮ ᱢᱮᱱᱟᱜ ᱵᱚᱱᱟ, ᱚᱱᱟ ᱫᱚ ᱢᱤᱫ ᱞᱮᱠᱟ ᱵᱤᱱ ᱵᱩᱡᱽ ᱠᱷᱟᱱ ᱫᱚ, ᱟᱵᱚ ᱦᱚᱸ ᱢᱤᱫᱴᱟᱝ ᱟᱠᱟᱥ ᱨᱮ, ᱢᱤᱫᱴᱟᱝ ᱥᱮᱨᱢᱟ ᱨᱮ ᱠᱤᱪᱷᱤ ᱵᱷᱟᱜᱽ ᱫᱚᱵᱚ ᱮᱥᱮᱫ ᱟᱠᱟᱜᱼᱟ, ᱵᱩᱡᱽ ᱠᱟᱜ ᱵᱤᱱ᱾ ᱟᱹᱵᱤᱱ ᱡᱟᱦᱟᱸ ᱚᱱᱟ ᱚᱛ ᱠᱷᱚᱱ ᱡᱟᱦᱟᱸ ᱪᱚᱴ ᱛᱟᱦᱮᱱᱟ, ᱩᱱᱤ ᱢᱮᱱᱟ ᱥᱮᱨᱢᱟ ᱛᱟᱦᱮᱱᱟ᱾ ᱮᱱᱠᱷᱟᱱ ᱟᱹᱵᱤᱱᱟᱜ ᱦᱚᱲᱢᱚ ᱡᱚᱠᱷᱚᱱ ᱞᱚᱞᱚ ᱪᱟᱵᱟᱜᱼᱟ, ᱪᱟᱵᱟᱜᱼᱟ, ᱚᱱᱮ ᱵᱤᱱ ᱛᱤᱸᱜᱩ ᱟᱠᱟᱱᱟ, ᱡᱟᱦᱟᱸ ᱵᱤᱱ ᱫᱩᱲᱩᱵ ᱟᱠᱟᱱ, ᱚᱱᱟ ᱡᱟᱦᱟᱸ ᱵᱤᱱ ᱮᱥᱮᱫ, ᱩᱱᱤ ᱫᱚ ᱚᱱᱟ ᱡᱟᱭᱜᱟ ᱫᱚ, ᱩᱱᱤ ᱫᱚ ᱚᱱᱟ ᱥᱮᱨᱢᱟ ᱨᱮ ᱩᱱᱤ ᱫᱚ ᱢᱮᱥᱟᱭᱮᱱᱟ᱾ ᱵᱩᱡᱷᱟᱹᱣ? ᱚᱱᱟ ᱦᱤᱥᱟᱹᱵ ᱫᱚ, ᱢᱤᱫ ᱦᱤᱥᱟᱹᱵ ᱫᱚ ᱟᱵᱚ ᱫᱚ ᱚᱸᱰᱮ ᱥᱮᱨᱢᱟ ᱵᱷᱟᱜᱽ ᱨᱮᱦᱚᱸ ᱢᱮᱱᱟᱜ ᱵᱚᱱᱟ, ᱟᱵᱚ ᱫᱚ ᱟᱠᱟᱥ ᱨᱮ᱾ ᱟᱨ ᱡᱟᱦᱟᱸ ᱵᱚ ᱛᱚᱯᱟᱜ ᱠᱟᱱᱟ, ᱛᱚᱯᱟᱭᱮᱫ ᱠᱟᱱᱟ ᱵᱚ, ᱮᱱᱠᱷᱟᱱ ᱩᱱᱤ ᱫᱚ ᱪᱮᱫ ᱨᱮ ᱵᱚ, ᱚᱱᱟ ᱫᱚ ᱪᱮᱫ ᱵᱚ ᱢᱮᱛᱟᱜᱼᱟ? ᱡᱟᱦᱟᱸ ᱨᱮᱵᱚ ᱛᱚᱯᱟᱜ ᱠᱟᱱᱟ, ᱚᱱᱟ ᱡᱟᱭᱜᱟ ᱫᱚ? ᱫᱷᱟᱹᱨᱛᱤ᱾ ᱫᱷᱟᱹᱨᱛᱤ᱾ ᱟᱪᱪᱷᱟ, ᱫᱷᱟᱹᱨᱛᱤ ᱚᱱᱟ ᱠᱷᱟᱱ ᱢᱚᱧᱪᱚ ᱫᱚ ᱛᱚᱵᱮ? ᱢᱚᱧᱪᱚ ᱫᱚ ᱚᱱᱟ ᱪᱮᱛᱟᱱ ᱨᱮᱱᱟᱜ᱾ ᱟᱹᱞᱤᱧ ᱡᱟᱦᱟᱸ ᱞᱤᱧ ᱵᱟᱲᱟᱭ᱾ ᱮᱱᱠᱷᱟᱱ ᱫᱷᱟᱹᱨᱛᱤ ᱪᱮᱛᱟᱱ, ᱢᱚᱧᱪᱚ ᱪᱮᱛᱟᱱ ᱨᱮ᱾ ᱦᱮᱸ? ᱫᱷᱟᱹᱨᱛᱤ ᱪᱮᱛᱟᱱ ᱨᱮᱱᱟᱜ ᱟᱨ ᱢᱚᱧᱪᱚᱯᱩᱨᱤ ᱪᱮᱛᱟᱱ ᱥᱮᱨᱢᱟ᱾ ᱮᱱᱠᱷᱟᱱ ᱢᱚᱧᱪᱚᱯᱩᱨᱤ ᱫᱚ ᱪᱮᱫ ᱪᱚᱴ ᱦᱟᱹᱵᱤᱡ ᱛᱚᱞ ᱢᱮᱱᱟᱜ ᱛᱟᱵᱚᱱᱟ? ᱦᱮᱸ? ᱚᱱᱠᱟ ᱢᱚᱧᱪᱚᱯᱩᱨᱤ ᱛᱤᱱᱟᱹᱜ ᱪᱚᱴ ᱨᱮ ᱞᱟᱛᱟᱨ ᱨᱮ ᱚᱠᱟ ᱞᱮᱠᱟ ᱢᱮᱱᱟᱜᱼᱟ ᱟᱵᱚ? ᱢᱚᱧᱪᱚᱯᱩᱨᱤ ᱫᱚ ᱪᱮᱛᱟᱱ᱾ ᱡᱟᱦᱟᱸ ᱨᱮ ᱦᱚᱭ ᱠᱚ ᱚᱴᱟᱝᱚᱜ ᱠᱟᱱᱟ᱾ ᱟᱨ ᱥᱮᱨᱢᱟ ᱫᱚ? ᱦᱮᱸ? ᱥᱮᱨᱢᱟ ᱫᱚ? ᱥᱮᱨᱢᱟ ᱟᱨ ᱵᱟᱵᱚ ᱢᱮᱛᱟᱜ ᱠᱟᱱᱟ ᱛᱚᱵᱮ᱾ ᱥᱮᱨᱢᱟ ᱫᱚ ᱪᱮᱛᱟᱱ᱾ ᱟᱫᱚ ᱤᱧ ᱟᱫᱚᱢ ᱤᱭᱟᱹ ᱠᱚ ᱜᱚᱢᱠᱮ ᱠᱚᱧ ᱟᱸᱡᱚᱢ ᱟᱠᱟᱫ ᱠᱚᱣᱟ, ᱢᱚᱧᱪᱚᱯᱩᱨᱤ ᱨᱮᱵᱚ ᱫᱟᱬᱟ ᱵᱟᱲᱟᱭ ᱠᱟᱱᱟ ᱠᱚ ᱢᱮᱱᱟ᱾ ᱫᱷᱟᱹᱨᱛᱤ ᱯᱩᱨᱤ ᱛᱚ᱾ ᱦᱮᱸ? ᱫᱷᱟᱹᱨᱛᱤ ᱯᱩᱨᱤ ᱛᱚ᱾ ᱦᱳᱭ᱾ ᱫᱷᱟᱹᱨᱛᱤ ᱯᱩᱨᱤ ᱨᱮ ᱢᱮᱱᱟᱜ ᱵᱚᱱᱟ ᱠᱚ ᱢᱮᱱᱟ, ᱟᱫᱚᱢ ᱠᱚ ᱢᱮᱱᱟ ᱢᱚᱧᱪᱚᱯᱩᱨᱤ ᱨᱮᱵᱚ ᱫᱟᱬᱟ ᱵᱟᱲᱟᱭ ᱠᱟᱱᱟ᱾ ᱦᱮᱸ᱾ ᱟᱫᱚ ᱱᱚᱣᱟ ᱠᱚᱫᱚ, ᱚᱱᱟ ᱫᱚᱠᱚ ᱯᱚᱸᱰᱤᱛ ᱠᱚ ᱟᱫᱚᱢ ᱫᱚᱠᱚ ᱢᱮᱱᱟ, ᱱᱚᱣᱟ ᱟᱵᱚ ᱫᱚ ᱥᱮᱨᱢᱟ ᱨᱮᱭᱟᱜ ᱡᱟᱭᱜᱟ ᱦᱚᱸᱵᱚ ᱮᱥᱮᱫ ᱟᱠᱟᱫ ᱜᱮᱭᱟ ᱠᱤᱪᱷᱩ ᱚᱝᱥᱚ ᱫᱚ᱾ ᱟᱪᱪᱷᱟ᱾ ᱚᱱᱟ ᱫᱚ ᱡᱚᱠᱷᱚᱱ ᱢᱤᱫ ᱦᱚᱲ ᱜᱚᱡ ᱮᱱᱟᱭ, ᱜᱚᱡ ᱞᱮᱱᱠᱷᱟᱱ ᱪᱮᱫ ᱵᱚᱱ ᱢᱮᱱᱟ? ᱩᱱᱤ ᱦᱚᱲ ᱵᱟᱹᱱᱩᱜ ᱮᱭᱟ᱾ ᱩᱱᱤ ᱦᱚᱲ ᱪᱮᱫ ᱠᱚ ᱢᱮᱱᱟ, ᱵᱚᱸᱜᱟᱭᱮᱱᱟ᱾ ᱩᱱᱤ ᱦᱚᱲ ᱫᱚᱭ, ᱟᱫᱚᱢ ᱫᱚᱠᱚ ᱢᱮᱱᱟ, ᱢᱟᱹᱱᱢᱤ ᱢᱮᱴᱟᱣᱮᱱᱟ᱾ ᱦᱮᱸ, ᱩᱱᱤ ᱦᱚᱲ ᱜᱮ ᱢᱤᱫ ᱦᱚᱲᱮ ᱢᱮᱱᱟ, ᱪᱟᱞᱟᱣ ᱞᱮᱱᱟ, ᱩᱱᱤ ᱦᱚᱲ ᱴᱷᱮᱱ ᱦᱚᱸ ᱪᱟᱞᱟᱣ ᱞᱮᱱᱟ, ᱢᱟᱱᱮ ᱪᱟᱯᱩ ᱵᱟᱲᱟ ᱠᱤᱫᱟᱹᱧ, ᱮᱠᱫᱚᱢ ᱨᱮᱭᱟᱲ ᱫᱟᱜ ᱞᱮᱠᱟ᱾ ᱟᱨ ᱢᱤᱫ ᱦᱚᱲ ᱫᱚ ᱢᱮᱱᱟᱹᱧ, ᱪᱟᱞᱟᱣ ᱞᱮᱱᱟᱹᱧ, ᱪᱟᱯᱩ ᱵᱟᱲᱟ ᱠᱤᱫᱟᱹᱧ, ᱠᱷᱟᱴ ᱩᱛᱟᱹᱨ ᱮᱱᱟ᱾ ᱦᱮᱸ᱾ ᱚᱱᱮ ᱡᱮ ᱡᱟᱦᱟᱸ ᱵᱚᱱ ᱧᱩᱛᱩᱢᱮᱜᱼᱟ, ᱚᱱᱟ ᱠᱚ, ᱚᱱᱟ ᱡᱟᱦᱟᱸ ᱯᱚᱫᱟᱨᱛᱷᱚ, ᱡᱟᱦᱟᱸ ᱢᱚᱬᱮ ᱜᱚᱴᱟᱝ ᱚᱱᱟ ᱠᱟᱛᱷᱟ ᱠᱚ ᱫᱚ ᱧᱩᱛᱩᱢ ᱠᱟᱱᱟ᱾ ᱡᱟᱦᱟᱸᱭ ᱚᱱᱟ ᱜᱚᱡ ᱮᱱᱟᱭ, ᱵᱟᱹᱱᱩᱜ ᱮᱭᱟ ᱠᱚ ᱢᱮᱱᱮᱫ ᱠᱷᱟᱱ, ᱩᱱᱤ ᱦᱚᱲ ᱫᱚ ᱵᱟᱹᱱᱩᱜ ᱮᱭᱟ, ᱛᱚᱵᱮ ᱦᱚᱲ ᱢᱟ ᱜᱤᱛᱤᱡ ᱠᱟᱱᱟ, ᱢᱮᱱᱟᱭ ᱜᱮᱭᱟ, ᱟᱨ ᱵᱟᱹᱱᱩᱜ ᱮᱭᱟ᱾ ᱡᱩᱫᱤ ᱢᱮᱛᱟᱜ ᱠᱷᱟᱱ ᱢᱮᱱᱟᱭ ᱜᱮᱭᱟ, ᱯᱟᱨᱠᱚᱢ ᱨᱮ᱾ ᱟᱨ ᱚᱠᱟᱨᱮ ᱢᱮᱱᱟᱜ ᱮᱭᱟ? ᱵᱟᱹᱱᱩᱜ ᱮᱭᱟ ᱢᱟᱱᱮ, ᱩᱱᱤ ᱱᱤᱥᱥᱟᱥ ᱯᱨᱚᱥᱟᱥ ᱩᱱᱤ ᱥᱟᱦᱮᱫ ᱫᱚ ᱦᱚᱭ ᱨᱮ ᱢᱮᱥᱟᱭᱮᱱᱟ, ᱚᱸᱰᱮ ᱪᱟᱞᱟᱣᱮᱱᱟ᱾ ᱚᱱᱟᱛᱮ ᱩᱱᱤ ᱫᱚ ᱵᱟᱹᱱᱩᱜ ᱮᱭᱟ ᱢᱮᱱ ᱠᱮᱭᱟ᱾ ᱟᱪᱪᱷᱟ, ᱢᱤᱫ ᱦᱚᱲ ᱡᱟᱦᱟᱸᱭ ᱢᱮᱱᱮᱜᱼᱟ, ᱫᱟᱜ ᱞᱮᱠᱟ ᱨᱮᱭᱟᱲ ᱮᱱᱟ᱾ ᱢᱟᱱᱮ ᱡᱟᱦᱟᱸ ᱞᱚᱞᱚ ᱥᱮᱸᱜᱮᱞ ᱛᱟᱦᱮᱸ ᱠᱟᱱᱟ, ᱩᱱᱤ ᱫᱚᱭ ᱪᱟᱞᱟᱣ ᱮᱱᱟ ᱥᱮᱸᱜᱮᱞ ᱛᱮ, ᱚᱱᱟᱛᱮ ᱩᱱᱤ ᱫᱚ ᱨᱮᱭᱟᱲ ᱮᱱᱟ᱾ ᱩᱱᱤ ᱨᱮᱭᱟᱲ ᱮᱱ ᱠᱷᱟᱱ ᱫᱚ ᱧᱮᱞᱮ ᱵᱤᱱ, ᱜᱚᱡ ᱦᱚᱲ ᱠᱚ, ᱥᱮᱛᱟ ᱠᱚ, ᱯᱩᱥᱤ ᱠᱚ, ᱡᱟᱦᱟᱱ ᱠᱚᱵᱚ ᱜᱩᱡᱩᱜᱼᱟ, ᱰᱟᱹᱝᱨᱤ ᱠᱟᱰᱟ, ᱜᱚᱡ ᱦᱚᱲ ᱫᱚᱠᱚ ᱯᱷᱩᱞᱟᱹᱣᱼᱟ᱾ ᱵᱩᱡᱷᱟᱹᱣ? ᱯᱷᱩᱞᱟᱹᱣ ᱞᱮᱱᱠᱷᱟᱱ ᱫᱚ ᱚᱱᱟ ᱫᱚ ᱫᱟᱜ ᱚᱸᱰᱮ ᱤᱭᱟᱹ, ᱫᱟᱜ ᱚᱱᱟ ᱨᱟᱯᱟᱜ ᱮᱱᱠᱷᱟᱱ ᱮᱢᱟᱱ ᱵᱟᱠᱷᱟᱱ ᱧᱮᱞ ᱵᱤᱱ, ᱩᱱ ᱡᱚᱦᱚᱜ ᱫᱟᱜ ᱚᱸᱰᱮ ᱚᱰᱚᱠᱚᱜᱼᱟ, ᱪᱟᱵᱟᱜᱼᱟ ᱚᱱᱟ ᱫᱟᱜ, ᱚᱰᱚᱠ ᱪᱟᱵᱟᱜᱼᱟ᱾ ᱟᱪᱪᱷᱟ, ᱟᱨ ᱡᱟᱦᱟᱸ ᱨᱟᱯᱟᱜ ᱠᱮᱫᱟ ᱵᱚ, ᱤᱭᱟᱹᱭᱮᱱᱟ, ᱚᱱᱮ ᱠᱟᱹᱡ ᱠᱟᱹᱡ ᱚᱸᱰᱮ ᱥᱮᱨᱢᱟ ᱨᱮ ᱟᱠᱟᱥ ᱠᱷᱚᱱ ᱦᱮᱡ ᱞᱮᱱᱟ ᱵᱚ ᱢᱮᱱᱮᱫᱼᱟ, ᱥᱮᱨᱢᱟ ᱠᱷᱚᱱ ᱚᱸᱰᱮ ᱩᱱᱤ ᱫᱚ ᱢᱮᱥᱟᱭᱮᱱᱟ᱾ ᱵᱩᱡᱷᱟᱹᱣ ᱵᱤᱱ? ᱚᱱᱠᱟ ᱡᱟᱦᱟᱸ ᱫᱩᱨᱤᱵᱽ ᱠᱚ ᱵᱮᱱᱟᱣ ᱞᱮᱱᱟ, ᱩᱱᱠᱩ ᱫᱚ ᱚᱸᱰᱮ ᱠᱚ ᱪᱟᱞᱟᱜᱼᱟ, ᱩᱱᱠᱩ ᱫᱚᱠᱚ ᱨᱩᱣᱟᱹᱲᱟ, ᱪᱟᱞᱟᱣ ᱪᱟᱵᱟᱭᱮᱱᱟ ᱠᱚ᱾ ᱠᱤᱱᱛᱩ ᱩᱱᱤ ᱡᱟᱦᱟᱸᱭ ᱤᱧᱮ ᱢᱮᱱᱮᱫᱼᱟ, ᱩᱱᱤ ᱫᱚ ᱢᱮᱱᱟᱭ ᱜᱮᱭᱟ᱾ ᱵᱩᱡᱷᱟᱹᱣ? ᱤᱧᱟᱹᱜ ᱦᱚᱲᱢᱚ, ᱤᱧᱟᱹᱜ ᱛᱤ, ᱤᱧᱟᱹᱜ ᱡᱟᱸᱜᱟ, ᱤᱧᱟᱹᱜ ᱡᱚᱛᱚᱣᱟᱜ, ᱤᱧᱟᱹᱜ ᱢᱮᱱ ᱠᱟᱛᱮ ᱚᱸᱰᱮ ᱪᱟᱞᱟᱣᱮᱱᱟ ᱡᱚᱛᱚ᱾ ᱟᱡ ᱵᱟᱭ ᱜᱚᱡ ᱟᱠᱟᱱᱟ᱾ ᱩᱱᱤ ᱤᱧᱟᱹᱜ ᱢᱮᱱ, ᱩᱱᱤ ᱪᱮᱛᱱᱟ ᱫᱚ ᱜᱚᱡ ᱠᱟᱛᱷᱟ ᱜᱮ ᱩᱱᱤ ᱫᱚ ᱵᱟᱹᱱᱩᱜ ᱟᱱᱟ᱾ ᱩᱱᱤ ᱫᱚ ᱚᱱᱟ ᱫᱚ ᱢᱮᱱᱟᱜ ᱜᱮᱭᱟ᱾ ᱚᱱᱟ ᱠᱚ ᱪᱮᱫ ᱞᱟᱹᱜᱤᱫ ᱩᱱᱤ ᱜᱮ ᱵᱟᱲᱟᱭ ᱠᱟᱱᱟ, ᱟᱢᱟᱜ ᱩᱱᱤ ᱪᱮᱛᱱᱟ ᱜᱮ ᱵᱚᱸᱜᱟ ᱢᱮᱱᱛᱮ ᱦᱚᱸ ᱢᱮᱱᱚᱜᱚᱜ ᱠᱟᱱᱟ᱾ ᱧᱮᱞ ᱵᱮᱱ, ᱱᱩᱠᱩ ᱟᱹᱛᱩ ᱨᱮ ᱱᱟᱭᱠᱮ ᱠᱚ ᱢᱟ ᱵᱤᱱ ᱵᱟᱲᱟᱭᱟ, ᱢᱮᱱᱟᱜ ᱠᱚᱣᱟ ᱟᱯᱮ ᱠᱚᱨᱮ ᱦᱚᱸ᱾ ᱩᱱᱠᱩ ᱱᱟᱭᱠᱮ ᱠᱚᱫᱚ ᱟᱹᱛᱩ ᱨᱮ ᱜᱤᱫᱽᱨᱟᱹ ᱠᱚᱠᱚ ᱡᱚᱱᱢᱚ ᱞᱮᱱᱠᱷᱟᱱ, ᱦᱚᱲ ᱠᱚᱠᱚ ᱜᱚᱡ ᱞᱮᱱᱠᱷᱟᱱ ᱫᱚ ᱩᱱᱠᱩ ᱫᱚ ᱵᱟᱠᱚ ᱵᱚᱸᱜᱟ ᱵᱩᱨᱩᱭᱟ᱾ ᱚᱱᱠᱟ ᱵᱤᱱ ᱵᱟᱲᱟᱭᱟ ᱪᱮ? ᱵᱟᱠᱚ ᱵᱚᱸᱜᱟ ᱵᱩᱨᱩᱭᱟ᱾ ᱪᱮᱫ ᱞᱟᱹᱜᱤᱫ? ᱩᱱᱠᱩ ᱩᱱᱤ ᱜᱚᱡ ᱞᱮᱱᱠᱷᱟᱱ ᱫᱚ ᱵᱚ ᱢᱮᱱᱟ ᱪᱷᱩᱸᱛ ᱮᱱᱟ, ᱟᱹᱛᱩ ᱪᱷᱩᱸᱛ ᱮᱱᱟ, ᱵᱟᱭ ᱜᱟᱱᱚᱜᱼᱟ᱾ ᱚᱱᱟ ᱪᱷᱩᱸᱛ ᱫᱚ ᱧᱮᱞ ᱵᱤᱱ, ᱟᱯᱮ ᱱᱚᱛᱮ ᱨᱮ ᱢᱮᱱᱟᱜᱼᱟ, ᱱᱟᱭᱠᱮ ᱦᱟᱱᱛᱮ ᱨᱮ ᱢᱮᱱᱟᱜᱼᱟ, ᱟᱯᱮ ᱴᱚᱞᱟ ᱨᱮ ᱜᱚᱡ ᱟᱠᱟᱱᱟ, ᱟᱯᱮ ᱴᱚᱞᱟ ᱨᱮ ᱜᱤᱫᱽᱨᱟᱹᱭ ᱡᱚᱱᱢᱚ ᱟᱠᱟᱱᱟ, ᱪᱷᱩᱸᱛ ᱟᱠᱟᱱᱟ᱾ ᱮᱱᱠᱷᱟᱱ ᱚᱱᱟ ᱪᱷᱩᱸᱛ ᱫᱚ ᱧᱮᱞ ᱵᱤᱱ, ᱮᱱᱠᱷᱟᱱ ᱚᱱᱟ ᱫᱚ ᱪᱮᱫ ᱞᱮᱠᱟᱛᱮ ᱪᱟᱞᱟᱜ ᱠᱟᱱᱟ ᱱᱟᱭᱠᱮ ᱴᱷᱮᱱ, ᱚᱱᱟ ᱚᱱᱠᱟ ᱵᱩᱡᱽ ᱢᱮᱱᱟᱜᱼᱟ? ᱟᱨ ᱩᱱᱤ ᱢᱮᱱᱫᱚ ᱵᱟᱭ ᱜᱟᱱᱚᱜᱼᱟ, ᱠᱚ ᱢᱮᱱᱫᱚ ᱜᱚᱡ ᱠᱟᱛᱮ ᱪᱷᱩᱸᱛ ᱮᱱᱟ, ᱵᱟᱭ ᱜᱟᱱᱚᱜᱼᱟ᱾ ᱮᱱᱠᱷᱟᱱ ᱚᱱᱟ ᱪᱷᱩᱸᱛ ᱟᱯᱮ ᱚᱲᱟᱜ ᱨᱮ ᱜᱤᱫᱽᱨᱟᱹ ᱢᱟ ᱦᱩᱭ ᱟᱠᱟᱱᱟ, ᱟᱨ ᱦᱟᱹᱱᱤ ᱦᱟᱱᱟ ᱴᱚᱞᱟ ᱨᱮ ᱱᱟᱭᱠᱮ ᱢᱮᱱᱟᱭᱟ, ᱩᱱᱤ ᱪᱮᱫ ᱞᱮᱠᱟᱨᱮ ᱪᱷᱩᱸᱛ ᱮᱱᱟᱭ ᱛᱚᱵᱮ? ᱚᱱᱟ ᱫᱚ ᱡᱩᱫᱤ ᱦᱟᱱᱟ ᱴᱚᱞᱟ ᱨᱮ ᱱᱟᱭᱠᱮ ᱢᱮᱱᱟᱜ, ᱟᱯᱮ ᱴᱚᱞᱟ ᱨᱮ ᱪᱷᱩᱸᱛ ᱟᱠᱟᱱᱟ, ᱡᱩᱫᱤ ᱵᱟᱯᱮ ᱞᱟᱹᱭᱟᱭᱟ ᱪᱮ, ᱵᱟᱭ ᱟᱸᱡᱚᱢᱟ, ᱵᱟᱭ ᱧᱮᱞ ᱧᱟᱢᱟ ᱚᱱᱟ ᱠᱟᱛᱷᱟ, ᱮᱱᱠᱷᱟᱱ ᱩᱱᱤ ᱫᱚ ᱴᱷᱤᱠ ᱜᱮ ᱛᱟᱦᱮᱱᱟᱭ, ᱴᱷᱤᱠ ᱜᱮ ᱵᱩᱡᱷᱟᱹᱣᱟᱭ᱾ ᱟᱨ ᱡᱚᱠᱷᱚᱱ ᱵᱤᱱ ᱞᱟᱹᱭ ᱟᱫᱮᱭᱟ, ᱡᱚᱠᱷᱚᱱᱮ ᱧᱮᱞ ᱧᱟᱢ ᱠᱮᱜᱼᱟ, ᱩᱱ ᱡᱚᱦᱚᱜ ᱫᱚᱭ ᱢᱮᱱᱟ ᱪᱷᱩᱸᱛ ᱮᱱᱟ᱾ ᱵᱩᱡᱷᱟᱹᱣ? ᱟᱨ ᱵᱟᱝᱠᱷᱟᱱ ᱫᱚ ᱩᱱᱤ ᱫᱚ ᱪᱷᱩᱸᱛ ᱦᱚᱸ ᱵᱟᱭ ᱴᱷᱤᱠᱟᱹᱭᱟ, ᱵᱟᱭ ᱵᱟᱰᱟᱭᱟ᱾ ᱚᱱᱟᱛᱮ ᱩᱱᱤ ᱞᱟᱹᱭ ᱠᱟᱛᱮ, ᱧᱮᱞ ᱠᱟᱛᱮ ᱡᱟᱦᱟᱸᱭ ᱴᱷᱤᱠᱟᱹ ᱠᱮᱜᱼᱟ, ᱩᱱ ᱩᱱᱤ ᱪᱮᱛᱱᱟ ᱥᱚᱠᱛᱤ ᱡᱟᱦᱟᱸᱭ ᱢᱮᱱᱟᱭᱟ, ᱩᱱ ᱩᱱᱤ ᱴᱷᱤᱠᱟᱹᱭᱟ ᱚᱱᱟ ᱫᱚ᱾ ᱢᱮᱫ ᱛᱮ ᱫᱚ ᱧᱮᱞᱟ, ᱞᱩᱛᱩᱨ ᱛᱮ ᱟᱸᱡᱚᱢᱟ, ᱢᱩ ᱛᱮ ᱡᱤᱭᱟᱭ᱾ ᱱᱩᱠᱩ ᱠᱚᱣᱟᱜ ᱠᱟᱹᱢᱤ ᱫᱚ ᱚᱱᱟᱜᱮ, ᱱᱩᱠᱩ ᱫᱚ ᱵᱟᱠᱚ ᱴᱷᱤᱠᱟᱹ ᱫᱟᱲᱮᱭᱟᱜᱼᱟ᱾ ᱚᱱᱟ ᱠᱟᱛᱷᱟ ᱦᱟᱹᱱᱤ ᱪᱮᱛᱱᱟ ᱴᱷᱮᱱ ᱪᱟᱞᱟᱣ ᱞᱮᱱᱠᱷᱟᱱ ᱩᱱᱤ ᱴᱷᱤᱠᱟᱹ ᱫᱟᱲᱮᱭᱟᱜᱼᱟᱭ᱾ ᱚᱱᱟ ᱫᱚ ᱱᱚᱝᱠᱟᱭᱮᱱᱟ᱾ ᱮᱱᱠᱷᱟᱱ ᱚᱱᱟ ᱵᱟᱲᱟᱭ ᱫᱟᱲᱮ ᱠᱚᱫᱚ ᱚᱠᱚᱭ ᱴᱷᱮᱱ ᱢᱮᱱᱟᱜᱼᱟ? ᱚᱱᱟ ᱵᱟᱲᱟᱭ ᱫᱟᱲᱮ ᱠᱚᱠᱚ ᱢᱮᱛᱟᱜ ᱠᱟᱱᱟ ᱵᱚᱸᱜᱟ᱾ ᱵᱚᱸᱜᱟ ᱫᱚ ᱡᱚᱛᱚᱣᱟᱜ ᱮ ᱵᱟᱲᱟᱭᱟ ᱵᱚ ᱢᱮᱱᱟ, ᱚᱱᱟᱛᱮ ᱡᱚᱛᱚᱣᱟᱜ ᱮ ᱴᱷᱤᱠᱟᱹᱭᱟ ᱵᱚᱸᱜᱟ ᱫᱚ ᱵᱚ ᱢᱮᱱᱟ᱾ ᱵᱩᱡᱷᱟᱹᱣ? ᱚᱱᱟ ᱠᱟᱱᱟ ᱚᱱᱟ ᱠᱟᱛᱷᱟ ᱫᱚ᱾ ᱟᱨ ᱵᱚᱸᱜᱟ ᱠᱟᱛᱷᱟ ᱫᱚ ᱚᱱᱮᱧ ᱢᱮᱛᱟᱫ ᱵᱤᱱ ᱞᱮᱠᱟ, ᱟᱵᱚ ᱫᱚ ᱡᱟᱦᱟᱸ ᱜᱮ, ᱚᱠᱟ ᱡᱚᱦᱚᱜ ᱚᱠᱟ ᱵᱚ ᱵᱟᱦᱟᱜ ᱠᱟᱱᱟ, ᱟᱵᱚ ᱫᱚ ᱚᱱᱟ ᱯᱨᱟᱠᱨᱤᱛᱤᱠ ᱜᱮᱵᱚ ᱵᱚᱸᱜᱟᱜ ᱠᱟᱱᱟ᱾ ᱦᱮᱸ᱾ ᱯᱨᱟᱠᱨᱤᱛᱤᱠ ᱵᱚ ᱵᱚᱸᱜᱟᱜ ᱠᱷᱟᱱ ᱟᱵᱚ ᱫᱚ ᱪᱮᱫ ᱵᱚ ᱵᱷᱟᱹᱵᱤᱭᱮᱜᱼᱟ? ᱥᱤᱢ ᱠᱚ ᱱᱟᱦᱟᱜ, ᱢᱮᱨᱚᱢ ᱠᱚ, ᱪᱤᱞᱤ ᱠᱚᱪᱚ ᱵᱚ ᱵᱚᱸᱜᱟ ᱠᱮᱫ ᱠᱚᱣᱟ, ᱟᱫᱚ ᱵᱚ ᱢᱮᱱᱟ ᱵᱚᱸᱜᱟ᱾ ᱠᱤᱱᱛᱩ ᱚᱱᱟ ᱫᱚ ᱵᱟᱝ, ᱯᱨᱟᱠᱨᱤᱛᱤᱠ ᱡᱩᱫᱤ ᱵᱚᱸᱜᱟᱭᱟ, ᱮᱱᱠᱷᱟᱱ ᱚᱠᱟ ᱵᱚᱸᱜᱟ ᱨᱮ, ᱚᱠᱟ ᱪᱟᱸᱫᱚ ᱨᱮ, ᱚᱠᱟ ᱯᱨᱟᱠᱨᱤᱛᱤᱠᱟᱜ ᱦᱤᱥᱟᱹᱵ ᱛᱮ ᱵᱚᱸᱜᱟᱜ ᱠᱟᱱ, ᱚᱱᱟ ᱟᱵᱚ ᱫᱚ, ᱚᱱᱟ ᱵᱚ ᱴᱷᱤᱠ ᱞᱮᱠᱟ, ᱢᱟᱱᱮ, ᱱᱟᱯᱟᱭ ᱛᱮᱵᱚ ᱵᱮᱵᱷᱟᱨᱟ, ᱵᱟᱵᱚᱱ ᱦᱤᱨᱤᱡ ᱯᱟᱹᱥᱤᱨᱟ, ᱵᱟᱵᱚ ᱩᱰᱞᱟᱹ ᱰᱩᱜᱽᱞᱟᱹᱭᱟ, ᱚᱱᱟ ᱠᱟᱱᱟ ᱟᱥᱚᱞ ᱥᱮᱵᱟ ᱫᱚ᱾ ᱢᱟᱜᱽ ᱫᱚ, ᱢᱟᱜᱽ ᱵᱚᱸᱜᱟ ᱨᱮᱫᱚ ᱢᱟᱜ ᱠᱟᱛᱷᱟ ᱫᱚ ᱚᱱᱟ ᱫᱚ ᱫᱟᱨᱮ ᱠᱚ ᱡᱟᱦᱟᱸ ᱵᱚ ᱢᱟᱜᱮᱜᱼᱟ, ᱚᱲᱟᱜ ᱥᱟᱢᱟᱱ ᱡᱟᱦᱟᱱᱟᱜ ᱜᱮ, ᱯᱟᱨᱠᱚᱢ ᱠᱚ, ᱚᱲᱟᱜ ᱠᱚᱵᱚ ᱵᱮᱱᱟᱣ ᱫᱚ, ᱱᱟᱦᱮᱞ, ᱟᱨᱟᱬ, ᱠᱟᱲᱢᱟ ᱠᱚ, ᱤᱥᱤ ᱠᱚ, ᱚᱱᱟ ᱢᱟᱜ ᱠᱟᱛᱷᱟ ᱡᱟᱦᱟᱸ ᱵᱚ ᱢᱮᱱᱮᱜᱼᱟ, ᱚᱱᱟᱛᱮ ᱚᱱᱟ ᱢᱟᱜ ᱫᱚ ᱟᱹᱛᱷᱟᱹᱲᱤ ᱟᱞᱚᱵᱚ ᱢᱟᱜᱽ ᱢᱟ, ᱞᱟᱹᱠᱛᱤᱭᱟᱜ ᱵᱚ ᱢᱟᱜᱽ ᱢᱟ᱾ ᱟᱨ ᱡᱟᱦᱟᱸ ᱛᱤᱱᱟᱹᱜ ᱵᱚ ᱢᱟᱜᱟ, ᱤᱱᱟᱹᱜ ᱫᱟᱨᱮ ᱟᱨᱦᱚᱸ ᱵᱚ ᱨᱚᱦᱚᱭ ᱠᱟᱜ ᱢᱟ᱾ ᱚᱱᱟ ᱫᱚ ᱦᱩᱭᱱᱟ ᱢᱟᱜ ᱨᱮᱭᱟᱜ ᱥᱮᱵᱟ, ᱢᱟᱜ ᱨᱮᱭᱟᱜ ᱥᱮᱵᱟ ᱚᱱᱟ ᱫᱚ ᱦᱩᱭᱱᱟ᱾ ᱵᱩᱡᱷᱟᱹᱣ? ᱟᱨ ᱵᱟᱦᱟ ᱨᱮ ᱡᱟᱦᱟᱸ ᱵᱚ ᱵᱚᱸᱜᱟᱭᱮᱜᱼᱟ ᱯᱨᱟᱠᱨᱤᱛᱤᱠ ᱵᱟᱦᱟ, ᱩᱱᱤ ᱵᱟᱦᱟ ᱫᱚ, ᱚᱱᱟ ᱵᱟᱦᱟ, ᱵᱟᱦᱟ ᱞᱮᱱ ᱮᱱᱟᱝ ᱡᱚᱜᱼᱟ, ᱡᱚ ᱠᱟᱛᱮ ᱵᱤᱞᱤᱜᱼᱟ, ᱡᱟᱝᱚᱜᱼᱟ᱾ ᱟᱨ ᱚᱱᱟ ᱵᱟᱦᱟ ᱡᱩᱫᱤ ᱵᱟᱦᱟᱭᱮᱱᱟ ᱢᱮᱱᱛᱮ ᱟᱹᱛᱷᱟᱹᱲᱤ ᱵᱚ ᱴᱮᱸᱜᱚᱡ ᱜᱤᱰᱤᱭᱟ, ᱦᱮᱴᱮᱡ ᱜᱤᱰᱤᱭᱟᱵᱚ, ᱪᱟᱜᱟᱲ ᱜᱤᱰᱤᱭᱟᱵᱚ, ᱮᱱᱠᱷᱟᱱ ᱚᱱᱟ ᱤᱛᱟᱹ ᱛᱟᱵᱚᱱ ᱠᱚᱢᱚᱜᱼᱟ, ᱫᱟᱨᱮ ᱛᱟᱵᱚᱱ ᱠᱚᱢᱚᱜᱼᱟ, ᱱᱚᱥᱴᱚᱜᱼᱟ᱾ ᱚᱱᱟ ᱠᱚᱵᱚ ᱡᱚᱛᱷᱟ, ᱢᱟᱱᱮ, ᱪᱮᱫ ᱤᱧ ᱢᱮᱛᱟ ᱵᱤᱱᱟ, ᱚᱱᱟ ᱠᱚ ᱟᱹᱛᱷᱟᱹᱲᱤ ᱚᱱᱟ ᱦᱚᱸ ᱚᱱᱠᱟ ᱵᱟᱵᱚ ᱵᱮᱨᱵᱟᱫᱟ᱾ ᱚᱱᱟ ᱫᱚ ᱥᱮᱵᱟ ᱦᱩᱭᱱᱟ, ᱵᱟᱦᱟ ᱨᱮᱭᱟᱜ ᱥᱮᱵᱟ᱾ ᱟᱨ ᱵᱟᱦᱟ ᱵᱚᱸᱜᱟ ᱨᱮ ᱡᱟᱦᱟᱸ ᱠᱩᱲᱤ ᱠᱚᱠᱚ ᱪᱟᱞᱟᱜ ᱠᱟᱱᱟ, ᱡᱮ ᱠᱩᱲᱤ ᱪᱟᱞᱟᱜ ᱨᱮᱭᱟᱜ ᱢᱟᱱᱮ ᱫᱚ ᱦᱩᱭᱩᱜ ᱠᱟᱱᱟ ᱰᱷᱮᱨ ᱫᱚ ᱚᱱᱮ ᱡᱮ ᱵᱟᱦᱟ ᱠᱟᱛᱮ ᱡᱟᱦᱟᱸ ᱡᱚᱜᱼᱟ, ᱵᱤᱞᱤᱜᱼᱟ, ᱡᱟᱝᱚᱜᱼᱟ, ᱤᱛᱟᱹᱜᱼᱟ, ᱡᱟᱦᱟᱸ ᱞᱮᱠᱟ ᱚᱱᱟ ᱨᱮᱭᱟᱜ ᱫᱟᱲᱮ ᱢᱮᱱᱟᱜᱼᱟ, ᱴᱷᱤᱠ ᱚᱱᱠᱟ ᱜᱮ ᱠᱩᱲᱤ ᱦᱚᱯᱚᱱ ᱠᱚᱦᱚᱸ ᱢᱤᱫᱴᱟᱝ ᱵᱟᱦᱟ ᱠᱟᱱᱟ ᱠᱚ᱾ ᱟᱠᱚᱣᱟᱜ ᱦᱚᱲᱢᱚ ᱨᱮᱦᱚᱸ ᱵᱟᱦᱟ ᱢᱮᱱᱟᱜᱼᱟ᱾ ᱚᱱᱟ ᱟᱠᱚ ᱦᱚᱲᱢᱚ ᱨᱮᱭᱟᱜ ᱵᱟᱦᱟ, ᱚᱱᱟ ᱫᱟᱨᱮ ᱵᱟᱦᱟ ᱪᱮᱫ ᱞᱮᱠᱟ ᱡᱚ ᱵᱟᱦᱟ ᱵᱤᱞᱤ ᱡᱟᱝ ᱵᱮᱱᱟᱣ ᱤᱛᱟᱹ, ᱚᱱᱟ ᱞᱮᱠᱟ ᱟᱠᱚ ᱦᱚᱸ ᱵᱚᱸᱜᱟ ᱵᱩᱨᱩ ᱴᱷᱮᱱ ᱚᱱᱟ ᱠᱚ ᱥᱚᱯᱨᱚᱛᱚᱜᱼᱟ, ᱠᱚᱭ ᱡᱚᱝᱟ ᱠᱚ ᱡᱮ ᱟᱞᱮ ᱦᱚᱸ ᱱᱚᱣᱟ ᱵᱟᱦᱟ ᱞᱮᱠᱟᱜᱮ, ᱟᱞᱮᱭᱟᱜ ᱵᱟᱦᱟ ᱡᱟᱦᱟᱸ ᱢᱮᱱᱟᱜᱼᱟ, ᱱᱚᱣᱟ ᱦᱚᱸ ᱚᱱᱠᱟᱜᱮ ᱡᱚ ᱠᱚᱜ ᱢᱟ, ᱵᱤᱞᱤ ᱠᱚᱜ ᱢᱟ, ᱡᱟᱝ ᱠᱚᱜ ᱢᱟ, ᱯᱟᱠᱚᱲ ᱠᱚᱜ ᱢᱟ, ᱦᱮᱸ, ᱚᱨᱛᱷᱟᱛ ᱱᱚᱣᱟ ᱥᱚᱝᱥᱟᱨ ᱟᱞᱮ ᱵᱮᱱᱟᱣ ᱨᱮᱭᱟᱜ ᱚᱱᱟ ᱫᱟᱲᱮ, ᱚᱱᱟ ᱯᱟᱣᱟᱨ, ᱚᱱᱟ ᱦᱚᱠ ᱟᱹᱭᱫᱟᱹᱨᱤ ᱟᱞᱮ ᱦᱚᱸ ᱮᱢᱟ ᱞᱮᱢ᱾ ᱚᱱᱟ ᱠᱟᱱᱟ ᱵᱟᱦᱟ ᱨᱮ ᱠᱩᱲᱤ ᱦᱚᱯᱚᱱᱟᱜ ᱪᱟᱞᱟᱜ ᱨᱮᱭᱟᱜ ᱢᱩᱞ ᱤᱭᱟᱹ ᱫᱚ, ᱩᱫᱽᱫᱮᱥᱥᱚ ᱫᱚ᱾ ᱵᱩᱡᱷᱟᱹᱣ? ᱟᱨ ᱟᱵᱚ ᱪᱟᱞᱟᱣ ᱜᱚᱫᱚᱜ ᱠᱟᱱᱟ ᱠᱚ, ᱠᱩᱲᱤ ᱠᱚ ᱧᱮᱞᱮᱫ ᱠᱚᱣᱟ, ᱚᱸᱰᱮ ᱠᱚ ᱰᱚᱵᱚᱜ ᱜᱚᱫᱮᱜᱼᱟ, ᱵᱟᱦᱟ ᱠᱚ ᱟᱛᱟᱝ ᱜᱚᱫᱮᱜᱼᱟ, ᱨᱮᱵᱮᱫ ᱜᱚᱫᱮᱜᱼᱟ, ᱵᱟᱥ᱾ ᱵᱟᱝ ᱜᱮ᱾ ᱚᱸᱰᱮ ᱟᱠᱚ ᱴᱷᱮᱱ ᱱᱮᱦᱚᱨᱚᱜ ᱦᱩᱭᱩᱜᱼᱟ, ᱥᱚᱯᱨᱚᱛᱚᱜ ᱦᱩᱭᱩᱜᱼᱟ᱾ ᱵᱩᱡᱷᱟᱹᱣ? ᱟᱨ ᱥᱚᱨᱦᱟᱭ ᱨᱮᱦᱚᱸ ᱡᱟᱦᱟᱸ ᱜᱚᱴ ᱵᱚ ᱵᱚᱸᱜᱟᱭᱮᱫᱼᱟ, ᱚᱸᱰᱮ ᱫᱚ ᱵᱟᱨ ᱨᱚᱠᱚᱢ ᱦᱩᱭᱩᱜ ᱠᱟᱱᱟ᱾ ᱢᱤᱫ ᱫᱚ ᱦᱩᱲᱩᱣᱟᱜ, ᱤᱱᱟᱹ ᱥᱚᱢᱚᱭ ᱵᱤᱞᱤ ᱠᱚᱜᱼᱟ, ᱩᱱᱤᱭᱟᱜ ᱦᱚᱸ ᱚᱸᱰᱮ ᱫᱚ ᱢᱮᱱᱟᱜᱼᱟ, ᱵᱟᱝ ᱠᱟᱛᱷᱟ ᱵᱟᱝ, ᱚᱱᱟ ᱧᱩᱛᱩᱢ ᱛᱮ᱾ ᱠᱤᱱᱛᱩ ᱜᱚᱴ ᱯᱩᱡᱟ, ᱜᱚᱴ ᱵᱚᱸᱜᱟ ᱡᱟᱦᱟᱸ ᱵᱚ ᱢᱮᱱᱮᱜᱼᱟ, ᱚᱱᱟ ᱫᱚ ᱫᱟᱨᱮ ᱠᱚᱣᱟᱜ ᱵᱚᱸᱜᱟ᱾ ᱫᱟᱨᱮ ᱠᱚᱣᱟᱜ ᱵᱚᱸᱜᱟ ᱢᱮᱱ ᱠᱟᱛᱮ ᱟᱵᱚ ᱫᱚ ᱫᱟᱨᱮ ᱜᱮ ᱟᱨᱦᱚᱸ ᱵᱚ ᱵᱚᱸᱜᱟᱭᱮ ᱠᱟᱱᱟ, ᱠᱩᱴᱟᱹᱢᱮ ᱠᱟᱱᱟ ᱵᱚ᱾ ᱩᱱᱤᱭᱟᱜ ᱜᱩᱨᱤᱡ, ᱩᱱᱤᱭᱟᱜ ᱛᱚᱣᱟ ᱵᱮᱜᱚᱨ ᱟᱵᱚ ᱵᱚᱸᱜᱟ ᱛᱷᱟᱱ ᱨᱮ ᱵᱟᱵᱚ ᱫᱩᱲᱩᱵ ᱠᱮᱭᱟ᱾ ᱟᱨ ᱩᱱᱤ ᱫᱟᱨᱮ ᱜᱮ ᱵᱚ ᱠᱩᱴᱟᱹᱢᱮ ᱠᱟᱱᱟ ᱵᱚ, ᱡᱚᱢᱮ ᱠᱟᱱᱟ ᱵᱚ᱾ ᱚᱱᱟ ᱢᱟ ᱢᱤᱫ ᱦᱤᱥᱟᱹᱵ ᱟᱹᱰᱤ ᱵᱟᱭ ᱡᱚᱛᱷᱟᱛ ᱞᱮᱠᱟ ᱟᱹᱞᱤᱧᱟᱜ ᱩᱭᱦᱟᱹᱨ ᱛᱮᱢᱟ᱾ ᱛᱚᱵᱮ ᱜᱚᱴ ᱵᱚᱸᱜᱟ ᱫᱚ ᱦᱩᱭᱱᱟ, ᱜᱚᱴ ᱫᱚ ᱡᱟᱦᱟᱸ ᱨᱮ ᱰᱟᱹᱝᱨᱤ ᱠᱚ, ᱜᱟᱹᱭ ᱠᱚᱠᱚ ᱜᱚᱴᱚᱜᱼᱟ, ᱚᱱᱟ ᱦᱩᱭᱱᱟ ᱜᱚᱴ᱾ ᱚᱱᱟ ᱜᱚᱴ ᱢᱮᱱ ᱞᱮᱠᱷᱟᱱ ᱫᱚ ᱰᱟᱹᱝᱨᱤ ᱠᱚᱠᱚ ᱵᱩᱡᱷᱟᱹᱜᱼᱟ᱾ ᱩᱱᱠᱩ ᱰᱟᱹᱝᱨᱤ ᱠᱚ ᱪᱮᱫ ᱞᱮᱠᱟ ᱵᱚ ᱥᱮᱵᱟ ᱠᱚᱣᱟ, ᱚᱱᱟ ᱦᱩᱭᱱᱟ ᱜᱚᱴ ᱵᱚᱸᱜᱟ ᱫᱚ᱾ ᱟᱥᱚᱞ ᱜᱚᱴ ᱵᱚᱸᱜᱟ ᱚᱱᱟ ᱠᱟᱱᱟ᱾ ᱟᱫᱚ ᱚᱱᱮᱧ ᱢᱮᱱ ᱠᱮᱫ, ᱡᱟᱦᱟᱸ ᱜᱮ ᱡᱟᱦᱟᱱᱟᱜ ᱵᱚ ᱵᱚᱸᱜᱟᱭᱮᱫ, ᱡᱟᱦᱟᱱ ᱯᱚᱫᱟᱨᱛᱷᱚ ᱜᱮ, ᱡᱟᱦᱟᱱ ᱵᱚᱥᱛᱩ ᱜᱮ ᱟᱢ ᱡᱚᱛᱚᱣᱟᱜ ᱮᱢ ᱵᱚᱸᱜᱟ ᱫᱟᱲᱮᱭᱟᱜᱼᱟ, ᱯᱩᱡᱟᱹ ᱫᱟᱲᱮᱭᱟᱜᱼᱟ, ᱮᱢ ᱥᱮᱵᱟ ᱫᱟᱲᱮᱭᱟᱜᱼᱟ᱾ ᱢᱮᱱ ᱞᱮᱠᱷᱟᱱ, ᱚᱱᱠᱟ ᱢᱮᱱ ᱞᱮᱠᱷᱟᱱ ᱪᱚᱯᱚᱞ ᱮᱢ ᱥᱮᱵᱟ ᱫᱟᱲᱮᱭᱟᱜᱼᱟ, ᱡᱚᱛᱟ ᱦᱚᱸᱛᱟᱢ᱾ ᱦᱳᱭᱛᱳ ᱦᱚᱲ ᱠᱚ ᱟᱸᱡᱚᱢ ᱠᱷᱟᱱ ᱠᱚ ᱢᱮᱱᱟ, "ᱚᱱᱟ ᱫᱚ ᱴᱷᱤᱠ ᱠᱟᱛᱷᱟ ᱵᱟᱭ ᱢᱮᱱᱮᱫᱼᱟ᱾" ᱛᱚᱵᱮ ᱧᱮᱞ ᱵᱤᱱ, ᱪᱚᱯᱚᱞ ᱦᱚᱸ ᱟᱵᱚ ᱜᱚᱴᱟ ᱵᱚ ᱫᱟᱬᱟᱱ ᱠᱟᱱᱟ, ᱡᱟᱹᱱᱩᱢ ᱨᱮ, ᱮᱢᱟᱱ ᱨᱮ, ᱡᱚᱛᱚᱣᱟᱜ ᱠᱷᱚᱱ ᱟᱵᱚ ᱡᱟᱸᱜᱟ ᱛᱟᱵᱚᱱᱮ ᱨᱚᱠᱠᱷᱟᱭᱮᱫᱼᱟ᱾ ᱟᱨ ᱩᱱᱤ ᱪᱚᱯᱚᱞ ᱡᱩᱫᱤ ᱫᱩᱣᱟᱹᱨ ᱨᱮ, ᱞᱮᱸᱜᱟ ᱯᱟᱦᱴᱟ ᱪᱚᱯᱚᱞ, ᱡᱚᱡᱚᱢ ᱯᱟᱦᱴᱟ ᱪᱚᱯᱚᱞ, ᱞᱮᱸᱜᱟ ᱥᱮᱫ ᱪᱚᱯᱚᱞ ᱪᱮᱛᱟᱱ ᱪᱚᱯᱚᱞ ᱵᱚ ᱫᱚᱦᱚᱭᱟ, ᱚᱱᱟ ᱦᱚᱸ, ᱚᱱᱟ ᱫᱚ ᱴᱷᱤᱠ ᱥᱮᱵᱟ ᱫᱚ ᱵᱟᱭ ᱦᱩᱭᱩᱜ ᱠᱟᱱᱟ᱾ ᱵᱩᱡᱷᱟᱹᱣ? ᱪᱚᱯᱚᱞ ᱫᱚ ᱪᱚᱯᱚᱞ ᱞᱮᱠᱟ ᱢᱤᱫ ᱥᱟᱭᱤᱰ ᱨᱮ ᱫᱚᱦᱚ ᱠᱟᱛᱮ, ᱢᱟᱱᱮ ᱥᱟᱭᱤᱰ ᱨᱮ ᱫᱚᱦᱚ ᱠᱟᱜ ᱢᱮ, ᱚᱱᱟ ᱫᱚ, ᱚᱱᱟ ᱦᱚᱸ ᱪᱚᱯᱚᱞ ᱥᱮᱵᱟ᱾ ᱚᱱᱠᱟᱜᱮ ᱡᱟᱦᱟᱱᱟᱜ ᱜᱮᱵᱚ ᱥᱮᱵᱟᱭ, ᱡᱟᱦᱟᱱᱟᱜ ᱜᱮᱵᱚ ᱵᱚᱸᱜᱟᱭ, ᱟᱫᱚ ᱵᱚᱸᱜᱟ ᱫᱚ ᱱᱟᱜ ᱟᱵᱚ ᱛᱮᱫᱚ ᱥᱮᱵᱟ᱾ ᱵᱩᱡᱷᱟᱹᱣ? ᱡᱟᱦᱟᱱᱟᱜ ᱥᱮᱵᱟ᱾ ᱟᱨ ᱱᱚᱣᱟ ᱪᱷᱟᱰᱟ ᱡᱩᱫᱤ ᱵᱚᱸᱜᱟ ᱥᱟᱞᱟᱜ ᱮᱢ ᱢᱮᱱᱟ, ᱵᱚᱸᱜᱟ ᱫᱚ ᱚᱠᱟ ᱞᱮᱠᱟᱧ ᱥᱮᱵᱟᱭᱮᱭᱟ? ᱩᱱᱤ ᱵᱚᱸᱜᱟ ᱫᱚ ᱪᱮᱫ ᱮᱢ ᱥᱮᱵᱟᱭᱟ? ᱢᱟᱱᱮ ᱵᱚᱸᱜᱟ ᱴᱷᱮᱱ ᱮᱢ ᱛᱟᱦᱮᱸ ᱞᱮᱱᱠᱷᱟᱱ, ᱦᱮᱸ, ᱢᱤᱫᱴᱟᱝ ᱴᱨᱟᱱᱥᱯᱷᱟᱨᱢᱟᱨ ᱨᱮ ᱪᱮᱫ ᱞᱮᱠᱟ ᱟᱢᱮᱢ ᱠᱚᱱᱮᱠᱥᱚᱱᱟ ᱞᱟᱭᱤᱱ, ᱚᱸᱰᱮ ᱠᱷᱚᱱ ᱯᱟᱣᱟᱨ ᱡᱟᱦᱟᱸ ᱞᱮᱠᱟ ᱦᱤᱡᱩᱜᱼᱟ ᱟᱢ ᱥᱮᱱ, ᱚᱱᱠᱟ ᱜᱮ ᱵᱚᱸᱜᱟ ᱥᱟᱞᱟᱜ ᱟᱢ ᱤᱭᱟᱹᱢ ᱛᱟᱦᱮᱸ ᱞᱮᱱᱠᱷᱟᱱ, ᱠᱟᱱᱮᱠᱥᱚᱱ ᱮᱢ ᱛᱟᱦᱮᱸ ᱞᱮᱱᱠᱷᱟᱱ, ᱩᱱᱤ ᱵᱚᱸᱜᱟ ᱯᱟᱣᱟᱨ, ᱵᱚᱸᱜᱟ ᱫᱟᱲᱮ, ᱵᱚᱸᱜᱟ ᱩᱭᱦᱟᱹᱨ ᱟᱹᱵᱤᱱ ᱴᱷᱮᱱ ᱦᱤᱡᱩᱜᱼᱟ᱾ ᱚᱱᱟ ᱠᱟᱱᱟ, ᱚᱱᱟ ᱫᱚ᱾ ᱚᱱᱟ ᱠᱚᱫᱚ ᱟᱫᱚ ᱚᱠᱚᱭ ᱠᱚ ᱚᱠᱟ ᱞᱮᱠᱟ ᱠᱚ ᱩᱭᱦᱟᱹᱨᱮᱫ ᱛᱟᱵᱚᱱᱟ, ᱚᱱᱟ ᱢᱟ ᱵᱟᱹᱧ ᱢᱮᱱ ᱠᱮᱭᱟ᱾ ᱦᱮᱸ᱾ ᱤᱧᱟᱹᱜ ᱩᱭᱦᱟᱹᱨ ᱛᱮ ᱟᱹᱞᱤᱧ ᱞᱮᱠᱟᱧ ᱢᱮᱱᱮᱫᱼᱟ᱾ ᱟᱫᱚ ᱱᱚᱣᱟ ᱠᱟᱛᱷᱟ ᱠᱚ ᱡᱟᱦᱟᱸᱭ ᱜᱚᱢᱠᱮ ᱠᱚᱠᱚ ᱟᱸᱡᱚᱢᱟ, ᱦᱚᱭᱛᱳ ᱟᱠᱚᱣᱟᱜ ᱩᱭᱦᱟᱹᱨ, ᱟᱠᱚᱣᱟᱜ ᱵᱤᱪᱟᱹᱨ ᱚᱠᱟ ᱞᱮᱠᱟ, ᱚᱱᱟ ᱢᱟ ᱵᱟᱭ ᱢᱮᱱᱚᱜᱚᱜᱼᱟ᱾ ᱟᱫᱚ ᱵᱚᱸᱜᱟ ᱵᱩᱨᱩ ᱮᱱ ᱦᱤᱞᱳᱜ ᱥᱟᱭᱮᱱ ᱜᱚᱢᱠᱮ ᱥᱟᱶ ᱞᱤᱧ ᱤᱭᱟᱹᱭᱮᱱ ᱫᱚ, ᱨᱚᱯᱚᱲ ᱵᱟᱲᱟᱭᱮᱱ ᱫᱚᱞᱤᱧ᱾ ᱟᱫᱚ ᱚᱱᱮ ᱟᱡᱟᱜ ᱢᱮᱱᱛᱮ ᱫᱷᱚᱨᱢᱚ ᱫᱚ ᱚᱠᱟ ᱞᱮᱠᱟ ᱪᱮᱫ ᱵᱚᱥᱛᱩ ᱪᱮ ᱯᱚᱫᱟᱨᱛᱷᱚ ᱞᱮᱠᱟ ᱪᱮ ᱚᱠᱟ ᱞᱮᱠᱟ ᱠᱤᱱ ᱵᱩᱡᱷᱟᱹᱣ ᱠᱮᱜᱼᱟ, ᱚᱱᱟ ᱢᱟ ᱵᱟᱹᱧ ᱵᱩᱡᱷᱟᱹᱣ ᱴᱷᱤᱠ ᱞᱮᱱᱟ ᱟᱹᱠᱤᱱᱟᱜ ᱩᱭᱦᱟᱹᱨ᱾ ᱛᱚᱵᱮ ᱫᱷᱚᱨᱢᱚ, ᱟᱵᱚ ᱫᱚ ᱫᱷᱚᱨᱢᱚ ᱫᱚ ᱱᱟᱦᱟᱜ ᱵᱟᱨ ᱞᱮᱠᱟ ᱛᱮᱵᱚ ᱵᱩᱡᱷᱟᱹᱣ ᱠᱟᱱᱟ᱾ ᱢᱤᱫᱴᱟᱝ ᱫᱷᱚᱨᱢᱚ ᱛᱮᱫᱚ ᱥᱚᱢᱟᱡᱽ ᱵᱟᱧᱪᱟᱜ ᱠᱟᱱᱟ, ᱟᱨ ᱢᱤᱫᱴᱟᱝ ᱫᱷᱚᱨᱢᱚ ᱫᱚ ᱟᱵᱚ ᱢᱟᱱᱣᱟ ᱠᱚᱣᱟᱜ ᱱᱟᱯᱟᱭ ᱠᱟᱹᱢᱤ, ᱵᱩᱜᱤ ᱠᱟᱹᱢᱤ, ᱡᱟᱦᱟᱸ ᱵᱚ ᱠᱟᱹᱢᱤᱭᱟ ᱵᱤᱪᱟᱹᱨ ᱢᱟᱲᱟᱝ ᱠᱟᱛᱮ, ᱥᱚᱴᱷᱤᱠ ᱜᱮᱭᱟᱱ ᱤᱫᱤ ᱠᱟᱛᱮ ᱡᱟᱦᱟᱸ ᱵᱚ ᱠᱟᱹᱢᱤᱭᱟ, ᱚᱱᱟ ᱫᱚ ᱫᱷᱚᱨᱢᱚ ᱠᱟᱹᱢᱤ ᱨᱮ ᱚᱱᱟ ᱫᱚ, ᱦᱳᱭ, ᱫᱷᱚᱨᱢᱚ ᱢᱮᱱᱛᱮ ᱚᱱᱟ ᱢᱮᱱᱚᱜᱚᱜᱼᱟ᱾ ᱫᱷᱚᱨᱢᱚ ᱠᱟᱛᱷᱟ ᱫᱚ, ᱫᱷᱚᱨᱢᱚ ᱫᱚ ᱡᱟᱦᱟᱸᱭ ᱟᱢ ᱛᱤᱱᱟᱹᱜ ᱮᱢ ᱫᱟᱲᱮᱭᱟᱜᱼᱟ ᱢᱤᱫᱴᱟᱝ ᱨᱮᱸᱜᱮᱡ ᱦᱚᱲ, ᱤᱱᱟᱹᱜ ᱜᱚᱲᱚᱣᱟᱭ ᱢᱮ᱾ ᱡᱟᱦᱟᱸᱭ ᱦᱚᱲᱟᱜ ᱡᱟᱦᱟᱱ ᱡᱤᱱᱤᱥ ᱜᱮ ᱵᱮᱢᱚᱛᱞᱚᱵ ᱛᱮ ᱩᱱᱤ ᱴᱷᱮᱱ ᱠᱷᱚᱱ ᱨᱮᱡ ᱟᱹᱜᱩ, ᱮᱲᱮ ᱟᱹᱜᱩ, ᱚᱱᱟ ᱫᱚ ᱵᱟᱭ ᱞᱟᱹᱠᱛᱤᱜ ᱠᱟᱱᱟ᱾ ᱡᱟᱦᱟᱸᱭ ᱫᱩᱠ ᱨᱮ ᱯᱟᱲᱟᱣ ᱟᱠᱟᱱᱟ, ᱩᱱᱤ ᱚᱣᱟᱨᱮᱭᱟ ᱵᱚ᱾ ᱦᱮᱸ, ᱞᱚᱵᱽ ᱞᱟᱞᱚᱪ ᱵᱟᱵᱚ ᱫᱚᱦᱚᱭᱟ, ᱦᱤᱸᱥᱟᱹ ᱥᱩᱭᱟᱹ ᱵᱟᱵᱚ ᱫᱚᱦᱚᱭᱟ᱾ ᱦᱮᱸ, ᱟᱨ ᱱᱤᱡᱮᱨᱟᱜ ᱟᱯᱱᱟᱨᱟᱜ ᱦᱚᱲᱢᱚ ᱥᱟᱶᱛᱮ ᱯᱚᱨᱤᱵᱟᱥ, ᱚᱱᱟ ᱱᱟᱯᱟᱭ ᱵᱚ ᱫᱚᱦᱚᱭᱟ᱾ ᱱᱚᱜᱼᱚ ᱱᱚᱝᱠᱟᱱᱟᱜ ᱟᱹᱰᱤᱜᱟᱱ ᱠᱨᱟᱭᱴᱮᱨᱤᱭᱟ ᱢᱮᱱᱟᱜᱼᱟ ᱫᱷᱚᱨᱢᱚ ᱨᱮᱭᱟᱜ ᱜᱩᱱ᱾ ᱱᱚᱜᱼᱱᱟ ᱫᱷᱚᱨᱢᱚ ᱠᱚ, ᱱᱚᱜᱼᱱᱟ ᱜᱩᱱ ᱠᱚ ᱡᱟᱦᱟᱸᱭ ᱢᱟᱹᱱᱢᱤ ᱴᱷᱮᱱ ᱵᱟᱭ ᱛᱟᱦᱮᱱᱟ, ᱩᱱᱤ ᱫᱚ ᱢᱟᱹᱱᱢᱤ ᱢᱮᱱᱛᱮ ᱫᱚ ᱵᱟᱭ ᱞᱮᱠᱷᱟᱜᱼᱟ᱾ ᱚᱱᱟᱛᱮ ᱜᱩᱱ ᱛᱟᱦᱮᱸ ᱫᱚᱨᱠᱟᱨ, ᱩᱱᱤ ᱫᱚ ᱢᱟᱹᱱᱢᱤ, ᱩᱱᱤ ᱫᱚ ᱢᱟᱱᱣᱟ ᱢᱮᱱᱛᱮ ᱞᱮᱠᱷᱟᱜᱼᱟᱭ᱾ ᱚᱱᱟ ᱦᱩᱭᱱᱟ ᱟᱵᱚᱣᱟᱜ ᱢᱟᱹᱱᱢᱤᱭᱟᱜ ᱫᱷᱚᱨᱢᱚ᱾ ᱚᱱᱠᱟᱱᱟᱜ ᱫᱚ ᱩᱭᱦᱟᱹᱨ ᱠᱟᱛᱮ ᱵᱟᱹᱞᱤᱧ ᱫᱚᱦᱚ ᱟᱠᱟᱫᱟ ᱦᱟᱸᱜ᱾ ᱟᱨ ᱚᱱᱠᱟᱞᱤᱧ ᱪᱤᱱᱛᱟᱹ ᱵᱷᱟᱵᱽᱱᱟ ᱞᱮᱠᱷᱟᱱ ᱟᱨᱞᱤᱧ, ᱩᱱ ᱫᱚᱞᱤᱧ ᱢᱮᱛᱟ ᱵᱮᱱᱟ ᱦᱟᱸᱜ᱾ ᱦᱳᱭ, ᱦᱳᱭ᱾ ᱴᱷᱤᱠ ᱜᱮᱭᱟ, ᱡᱩᱫᱤ ᱦᱳᱭ ᱡᱟᱦᱟᱸᱭ ᱠᱚ ᱱᱚᱣᱟ ᱵᱟᱨᱮ ᱠᱚᱛᱮ ᱦᱳᱭ ᱨᱚᱯᱚᱲ ᱥᱟᱱᱟ ᱠᱚᱣᱟ, ᱴᱷᱤᱠ ᱜᱮᱭᱟ, ᱡᱚᱲᱟᱣ ᱠᱚᱵᱤᱱ, ᱜᱟᱞᱢᱟᱨᱟᱣ ᱟᱵᱚ, ᱪᱮᱫ ᱦᱚᱸ ᱵᱟᱝ ᱠᱟᱱᱟ᱾ ᱡᱟᱦᱟᱸ ᱛᱤᱱᱟᱹᱜ ᱵᱩᱡᱽ ᱢᱮᱱᱟᱜᱼᱟ, ᱵᱟᱲᱟᱭ ᱢᱮᱱᱟᱜᱼᱟ, ᱟᱯᱱᱟᱨᱟᱜ ᱩᱭᱦᱟᱹᱨ ᱛᱮ ᱚᱱᱟ ᱠᱚ ᱞᱟᱹᱭ ᱦᱩᱭᱩᱜᱼᱟ, ᱢᱮᱱ ᱦᱩᱭᱩᱜᱼᱟ᱾ ᱦᱮᱸ, ᱚᱱᱟ ᱠᱚ᱾ ᱦᱮᱸ ᱛᱚ ᱜᱚᱢᱠᱮ, ᱦᱮᱸ ᱛᱚ ᱚᱱᱠᱟ ᱜᱮ ᱟᱨᱚ ᱞᱟᱝ ᱨᱚᱯᱚᱲᱟ ᱦᱟᱸᱜ᱾ ᱦᱳᱭ ᱜᱚᱢᱠᱮ, ᱴᱷᱤᱠ ᱜᱮᱭᱟ, ᱚᱱᱠᱟ ᱜᱮ᱾ ᱡᱟᱦᱟᱸᱭ ᱠᱚᱠᱚ ᱠᱚᱢᱮᱱᱴᱟ ᱪᱮᱫ ᱠᱚ, ᱚᱱᱟ ᱠᱚ ᱠᱟᱹᱡ ᱤᱭᱟᱹᱭ ᱵᱤᱱ ᱦᱟᱸᱜ᱾ ᱦᱮᱸ, ᱡᱟᱦᱟᱸᱭ ᱠᱚ ᱟᱨ ᱡᱩᱫᱤ ᱠᱚᱢᱮᱱᱴ ᱟᱠᱚ, ᱮᱸᱰᱮᱠᱷᱟᱱ ᱫᱚ ᱞᱤᱧ ᱢᱮᱛᱟ ᱵᱮᱱᱟ ᱩᱱ ᱫᱚ ᱦᱟᱸᱜ᱾ ᱡᱟᱦᱟᱸ ᱠᱚ ᱦᱚᱸ, ᱴᱷᱤᱠ ᱜᱮᱭᱟ᱾ ᱦᱚᱸ, ᱴᱷᱤᱠ ᱜᱮᱭᱟ ᱜᱚᱢᱠᱮ, ᱴᱷᱤᱠ ᱜᱮᱭᱟ, ᱴᱷᱤᱠ ᱜᱮᱭᱟ᱾ ᱟᱨ ᱚᱠᱚᱭ ᱥᱟᱞᱟᱜ ᱨᱚᱯᱚᱲ ᱥᱟᱱᱟᱭᱮᱫ ᱵᱮᱱᱟ ᱟᱨ ᱚᱱᱠᱟ ᱞᱮᱠᱟ ᱮᱸᱰᱮᱠᱷᱟᱱ ᱞᱟᱝ ᱨᱚᱯᱚᱲᱟ ᱩᱱᱠᱩ ᱥᱟᱞᱟᱜ᱾ ᱚᱱᱠᱟ ᱢᱟ ᱟᱨᱚ ᱵᱟᱹᱧ ᱤᱭᱟᱹ ᱟᱠᱟᱫ ᱠᱚᱣᱟ᱾ ᱩᱱᱤ ᱪᱚᱱᱰᱤᱪᱚᱨᱚᱱᱟᱜ ᱚᱱᱠᱟ ᱢᱮᱱᱟᱜᱼᱟ? ᱩᱱᱠᱤᱱᱟᱜ ᱱᱟᱢᱵᱟᱨ ᱫᱚ ᱵᱟᱹᱞᱤᱧ ᱡᱚᱜᱟᱲ ᱟᱠᱟᱫ ᱛᱟᱹᱠᱤᱱᱟ᱾ ᱟᱹᱞᱤᱧ ᱦᱚᱸ ᱵᱟᱹᱱᱩᱜᱼᱟ ᱩᱱᱤᱭᱟᱜ᱾ ᱟᱫᱚ ᱟᱹᱞᱤᱧ ᱫᱚ ᱱᱚᱝᱠᱟ ᱡᱟᱦᱟᱸ ᱠᱚᱧ ᱟᱸᱡᱚᱢ ᱠᱚᱣᱟ ᱰᱤᱵᱮᱴ ᱠᱚᱨᱮ, ᱵᱟᱠᱷᱟᱱ ᱱᱚᱣᱟ ᱜᱟᱞᱢᱟᱨᱟᱣ ᱠᱚᱨᱮ, ᱚᱠᱚᱭ ᱚᱠᱟ ᱞᱮᱠᱟ ᱠᱚ ᱢᱮᱱᱟ, ᱩᱱᱠᱩ ᱠᱚ ᱥᱟᱶ ᱟᱹᱞᱤᱧ ᱵᱩᱡᱽ, ᱦᱳᱭ, ᱟᱸᱡᱚᱢ ᱠᱷᱟᱱ ᱩᱱᱠᱩ ᱠᱚ ᱥᱟᱶ ᱱᱚᱝᱠᱟᱱᱟᱜ ᱜᱟᱞᱢᱟᱨᱟᱣ ᱥᱟᱱᱟᱧᱟ᱾ ᱟᱨ ᱚᱱᱠᱟ ᱢᱟ ᱟᱹᱰᱤ ᱜᱟᱱ ᱦᱚᱲ ᱜᱮ ᱢᱮᱱᱟᱜ ᱠᱚᱣᱟ, ᱚᱵᱚᱥᱥᱚ ᱟᱹᱰᱤ ᱜᱟᱱ ᱩᱭᱦᱟᱹᱨ ᱛᱟᱠᱚ ᱫᱚ ᱚᱱᱠᱟ ᱢᱟ ᱵᱟᱹᱧ ᱵᱟᱲᱟᱭᱟ, ᱚᱠᱚᱭ ᱠᱚ ᱱᱚᱣᱟ ᱵᱟᱨᱮ ᱠᱟᱛᱮ ᱠᱚ ᱪᱚᱨᱪᱟᱭᱮᱫᱼᱟ, ᱚᱱᱠᱟᱱ ᱠᱚᱢᱟ᱾ ᱦᱮᱸ᱾ ᱦᱮᱸ ᱛᱚ ᱜᱚᱢᱠᱮ, ᱛᱟᱦᱚᱞᱮ ᱛᱮᱦᱮᱧ ᱫᱚ ᱱᱤᱱᱟᱹᱜ ᱫᱷᱟᱹᱵᱤᱡ ᱜᱮᱞᱟᱝ ᱜᱟᱞᱢᱟᱨᱟᱣᱟ, ᱟᱨᱚ ᱮᱴᱟᱜ ᱫᱤᱱ ᱞᱤᱧ ᱯᱷᱳᱱ ᱟᱵᱮᱱᱟ, ᱦᱮᱸ? ᱦᱮᱸ ᱜᱚᱢᱠᱮ, ᱴᱷᱤᱠ ᱜᱮᱭᱟ, ᱴᱷᱤᱠ ᱜᱮᱭᱟ᱾ ᱟᱵᱮᱱᱟᱜ ᱠᱟᱛᱷᱟ ᱠᱚ ᱠᱩᱥᱤᱭᱟᱜ ᱠᱟᱱ ᱜᱮᱭᱟ ᱠᱚ ᱫᱤᱥᱚᱢ ᱦᱚᱲ ᱠᱚ, ᱟᱹᱞᱤᱧ ᱦᱚᱸ ᱵᱷᱟᱞᱮ ᱜᱮᱞᱤᱧ ᱵᱩᱡᱽ ᱮᱫᱟ᱾ ᱟᱵᱮᱱᱟᱜ ᱠᱟᱛᱷᱟ ᱠᱚ ᱟᱸᱡᱚᱢ ᱠᱟᱛᱮ ᱟᱹᱰᱤ ᱜᱮ ᱱᱟᱯᱟᱭ ᱵᱩᱡᱷᱟᱹᱜ ᱠᱟᱱᱟ᱾ ᱟᱭᱢᱟ ᱟᱭᱢᱟ ᱥᱟᱨᱦᱟᱣ ᱜᱚᱢᱠᱮ᱾ ᱴᱷᱤᱠ᱾ ᱦᱮᱸ, ᱵᱟᱝᱟ, ᱵᱟᱝᱟ, ᱵᱩᱡᱮᱜᱼᱟ ᱠᱚ, ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱤᱧ ᱮᱢᱟ ᱠᱚ ᱠᱟᱱᱟ᱾ ᱛᱟᱦᱚᱞᱮ ᱥᱟᱨᱦᱟᱣ ᱜᱮ, ᱥᱟᱨᱦᱟᱣ ᱜᱮ᱾ ᱦᱮᱸ ᱛᱚ᱾ ᱦᱮᱸ ᱛᱚ ᱜᱚᱢᱠᱮ, ᱛᱟᱦᱚᱞᱮ ᱛᱮᱦᱮᱧ ᱞᱮᱠᱟ ᱫᱚ ᱴᱷᱤᱠ ᱜᱮᱭᱟ ᱛᱟᱦᱚᱞᱮ ᱜᱚᱢᱠᱮ, ᱱᱤᱝᱠᱟᱹ ᱜᱮᱞᱟᱝ ᱦᱮᱸ ᱜᱚᱢᱠᱮ, ᱴᱷᱤᱠ, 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 ᱴᱷᱤᱠ᱾ ᱦᱮᱸ, ᱴᱷᱤᱠ ᱜᱮᱭᱟ᱾ ᱦᱮᱸ, ᱛᱟᱦᱚᱞᱮ ᱡᱚᱦᱟᱨ ᱜᱮ ᱜᱚᱢᱠᱮ᱾ ᱦᱮᱸ, ᱡᱚᱦᱟᱨ, ᱡᱚᱦᱟᱨ ᱜᱚᱢᱠᱮ, ᱡᱚᱦᱟᱨ ᱜᱮ᱾ ᱦᱮᱸ, ᱴᱷᱤᱠ ᱜᱮᱭᱟ᱾